ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱪᱮᱛᱟᱱ ᱠᱚᱴᱟᱞᱢᱟᱨᱟ ᱨᱮᱱ ᱥᱟᱱᱛᱟᱲ ᱠᱚ ᱠᱳᱞᱠᱟᱛᱟ ᱵᱤᱥᱥᱚᱵᱤᱫᱽᱫᱟᱞᱚᱭ ᱨᱮᱱ ᱢᱤᱫ ᱜᱟᱹᱠᱷᱩᱲᱤᱭᱟᱹ ᱵᱚᱥᱛᱨᱚᱭ ᱫᱟᱱᱟᱫ ᱠᱚᱣᱟ᱾ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ ᱢᱮᱢᱳᱨᱮᱱᱰᱟᱢ ᱪᱟᱞ ᱦᱩᱭᱮᱱᱟ ᱩᱛᱛᱚᱨ ᱫᱤᱱᱟᱡᱽᱯᱩᱨ ᱤᱴᱟᱦᱟᱨ ᱵᱤᱰᱤᱳ ᱮᱥᱴᱤ ᱣᱮᱞᱯᱷᱮᱭᱟᱨ ᱮᱥᱳᱥᱤᱭᱮᱥᱚᱱ ᱯᱟᱦᱴᱟ ᱠᱷᱚᱱ᱾ ᱨᱟᱡᱽᱫᱷᱟᱱᱤ ᱚᱯᱮᱨᱟ ᱨᱮᱱ ᱧᱩᱛᱩᱢᱟᱱ ᱜᱟᱭᱟᱱ ᱦᱤᱨᱳᱭᱤᱱ ᱪᱟᱸᱫᱩ ᱴᱩᱰᱩ ᱟᱫᱷᱟ ᱫᱤᱱ ᱨᱮᱜᱮ ᱱᱚᱣᱟ ᱱᱟᱯᱟᱭ ᱨᱮᱱᱟᱜ ᱢᱟᱭᱟ ᱵᱟᱹᱜᱤ ᱠᱟᱛᱮᱫ ᱵᱟᱝ ᱨᱩᱣᱟᱹᱲᱚᱜ ᱫᱤᱥᱚᱢ ᱛᱮᱭ ᱥᱮᱴᱮᱨᱮᱱᱟ᱾ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮᱫ ᱪᱮᱫ ᱮ ᱞᱟᱹᱭ ᱮᱫᱟ ᱵᱟᱸᱠᱩᱲᱟ ᱡᱮᱞᱟ ᱯᱚᱨᱤᱥᱚᱫᱽ ᱨᱮᱱ ᱥᱚᱵᱷᱟᱯᱚᱛᱤ ᱢᱨᱤᱛᱩᱧᱡᱚᱭ ᱢᱩᱨᱢᱩ? ᱧᱩ ᱫᱟᱜ ᱟᱱᱟᱴ ᱥᱟᱦᱟᱭ ᱨᱮ ᱪᱮᱫ ᱠᱚ ᱯᱟᱱᱛᱷᱟ ᱦᱟᱛᱟᱣ ᱟᱠᱟᱱᱟ ᱵᱤᱨᱵᱷᱩᱢ ᱨᱮᱱᱟᱜ ᱥᱟᱱᱛᱟᱞ ᱟᱛᱳ ᱠᱚᱨᱮ? 29 ᱟᱜᱚᱥᱴ 2021 ᱢᱟᱹᱦᱤᱛ ᱟᱡᱚᱫᱤᱭᱟᱹ ᱵᱩᱨᱩ ᱪᱮᱛᱟᱱ ᱪᱷᱟᱛᱱᱤ ᱟᱛᱳ ᱠᱷᱚᱱ ᱴᱷᱤᱠ ᱴᱷᱤᱠ ᱩᱛᱛᱚᱨ ᱱᱟᱠᱷᱟ 2 ᱠᱤᱢᱤ ᱜᱟᱱ ᱥᱟᱺᱜᱤᱧ ᱨᱮ ᱵᱤᱨ ᱵᱷᱤᱛᱤᱨ ᱨᱮ ᱱᱤᱨᱡᱚᱱ ᱨᱤᱞᱟᱹᱢᱟᱞᱟ ᱯᱚᱨᱤᱵᱮᱥ ᱟᱛᱮᱫ ᱦᱩᱰᱤᱧ ᱢᱤᱫ ᱟᱛᱳ ᱠᱳᱴᱟᱞᱢᱟᱨᱟ᱾ ᱦᱟᱱᱮ 30 ᱵᱚᱪᱷᱚᱨ ᱜᱟᱱ ᱞᱟᱦᱟ ᱠᱷᱚᱱ ᱱᱚᱣᱟ ᱟᱛᱳ ᱨᱮ 45 ᱡᱚᱱᱟ ᱜᱟᱱ ᱦᱚᱲ ᱠᱚ ᱵᱟᱥᱟ᱾ ᱚᱸᱰᱮ ᱱᱤᱛᱚᱜ ᱧᱩ ᱫᱟᱜ ᱨᱮᱱᱟᱜ ᱟᱹᱰᱤ ᱟᱱᱟᱴ, ᱦᱤᱡᱩᱜ ᱥᱮᱱᱚᱜ ᱨᱮᱱᱟᱜ ᱦᱚᱨ ᱰᱟᱦᱟᱨ ᱵᱷᱟᱹᱜᱤ ᱵᱟᱹᱱᱩᱜ᱾ ᱱᱚᱣᱟ ᱟᱛᱳ ᱜᱮ ᱥᱮᱸᱫᱽᱨᱟ ᱧᱟᱢ ᱠᱮᱜᱼᱟᱭ, ᱛᱚᱞᱟᱥ ᱠᱟᱛᱮᱫ ᱧᱟᱢ ᱠᱮᱫᱟᱭ ᱠᱳᱞᱠᱟᱛᱟ ᱵᱤᱥᱥᱚᱵᱤᱫᱽᱫᱟᱞᱚᱭ ᱨᱮᱱ ᱜᱨᱚᱱᱛᱷᱟ ᱥᱨᱤ ᱥᱩᱜᱚᱛᱚ ᱵᱚᱥᱩ ᱢᱚᱦᱟᱥᱚᱭ ᱟᱨ ᱟᱡ ᱨᱮᱱ ᱜᱟᱛᱮ ᱠᱚ᱾ ᱠᱳᱴᱟᱞᱢᱟᱨᱟ ᱟᱛᱳ ᱨᱮᱱ ᱥᱟᱱᱟᱢ ᱠᱚ, ᱜᱤᱫᱽᱨᱟᱹ ᱠᱷᱚᱱ ᱦᱟᱲᱟᱢ, ᱱᱟᱣᱟ ᱟᱝᱨᱚᱵ ᱯᱮᱱᱴ, ᱞᱩᱜᱽᱲᱤ ᱟᱨ ᱡᱟᱸᱜᱟ ᱨᱮ ᱪᱟᱴᱠᱤ ᱮᱢ ᱦᱩᱭᱮᱱᱟ᱾ ᱟᱨ ᱛᱤᱠᱤᱱ ᱵᱮᱲᱟ ᱥᱟᱱᱟᱢ ᱠᱚ ᱢᱤᱫ ᱥᱟᱶ ᱛᱮᱠᱚ ᱡᱚᱢ ᱧᱩ ᱠᱮᱫᱟ᱾ ᱟᱛᱳ ᱨᱮᱱ ᱢᱤᱫ ᱵᱟᱹᱵᱩ ᱜᱤᱫᱽᱨᱟᱹ, ᱚᱠᱚᱭ ᱫᱚ ᱱᱟᱯᱟᱭᱮ ᱯᱟᱲᱦᱟᱜ ᱠᱟᱱ, ᱥᱳᱢᱪᱟᱸᱫᱽ ᱥᱚᱨᱮᱱ ᱫᱚ ᱵᱮᱜᱽ, ᱠᱷᱟᱛᱟ, ᱫᱟᱜ ᱵᱳᱛᱳᱞ, ᱴᱤᱯᱷᱤᱱ ᱵᱚᱠᱥ ᱪᱟᱞ ᱠᱟᱛᱮᱫ ᱟᱡᱚᱫᱤᱭᱟᱹ ᱨᱮᱱᱟᱜ ᱦᱟᱹᱨᱭᱟᱹᱲ ᱠᱚ ᱢᱟᱱᱚᱛ ᱟᱠᱟᱫᱟ᱾ ᱯᱞᱟᱥᱴᱤᱠ ᱢᱩᱠᱛᱚ ᱥᱚᱪᱪᱷᱚ ᱯᱚᱨᱤᱵᱮᱥ ᱨᱚᱠᱠᱷᱟᱭ ᱞᱟᱹᱜᱤᱫ ᱚᱠᱟ ᱯᱞᱟᱥᱴᱤᱠ ᱠᱚ ᱟᱹᱜᱩ ᱞᱮᱫᱟ, ᱚᱱᱟ ᱦᱚᱸ ᱥᱟᱱᱟᱢ ᱜᱩᱴᱤᱭᱟᱹᱣ ᱠᱟᱛᱮᱫ ᱵᱚᱥᱛᱟ ᱨᱮᱠᱚ ᱥᱟᱢᱵᱟᱣ ᱠᱮᱫᱟ᱾ ᱠᱳᱴᱟᱞᱢᱟᱨᱟ ᱟᱛᱳ ᱨᱮᱱ ᱦᱚᱲᱟᱜ ᱚᱱᱛᱚᱨ ᱦᱨᱤᱫᱚᱭ ᱨᱮ ᱪᱤᱨᱚᱡᱩᱜᱽ ᱜᱟᱛᱮ ᱦᱚᱲ, ᱱᱟᱯᱟᱭ ᱦᱚᱲ ᱞᱮᱠᱟᱛᱮ ᱪᱤᱨᱚᱡᱩᱜᱽ ᱴᱷᱟᱶ ᱮ ᱧᱟᱢ ᱠᱮᱫᱟ ᱠᱮᱞᱠᱟᱴᱟ ᱤᱭᱩᱱᱤᱵᱷᱟᱨᱥᱤᱴᱤ ᱨᱮᱱ ᱜᱨᱚᱱᱛᱷᱟᱜᱟᱨᱤᱠ, ᱟᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ এখন আমরা অযোধ্যা পাহাড়ের উপরে স্যারকে পেয়েছি। এখানে কিসের জন্য আজকে এই প্রোগ্রামটা করেছেন, ওনার কাছ থেকে শুনবো। স্যার, আপনার একটু পরিচয় আগে বলবেন। আমি কলকাতায় থাকি, পেশায় আমি গ্রন্থাগারিক। আমি কলকাতা বিশ্ববিদ্যালয়ে গ্রন্থাগার বিভাগে কর্মরত। আচ্ছা, এখানে যে স্যার প্রোগ্রামটা করলেন, কীরকম ভাবে করলেন? মানে কোনো পার্সোনাল না কোনো আপনাদের অর্গানাইজেশন? এটা ঠিক রেজিস্টার কোনো অর্গানাইজেশন নয়। হ্যাঁ। আমাদের বেশ কিছু বন্ধু আছে, যারা আমরা সারা ভারতবর্ষে ঘুরে বেড়াই। ঘুরে বেড়াই। তো তারা দল বেঁধে শুধু ঘুরে বেড়াবো কেন, আমরা যেখানে যেখানে যাব, সেখানকার দুস্থ মানুষদের যদি কিছুটা সাহায্যও করতে পারি, তাদের মুখে কিছুটা হাসি ফুটিয়ে তুলতে পারি, সেই জন্যে এই অনুষ্ঠানটা প্রতি বছরই আমরা করি। প্রতি বছর আমরা করি 15ই আগস্টের সময়। আচ্ছা। তো এবছর ওই প্যান্ডামিক সিচুয়েশন, চারিদিকে করোনা, বিভিন্ন নিষেধাজ্ঞা, এইসব কারণে 15ই আগস্ট আর করা হয়নি। তার উপরে খুব বৃষ্টি হচ্ছে ওই সময়, তাই জন্য আমরা দিনটা পিছিয়ে দিয়েছি। আচ্ছা, এখানে স্যার যে গ্রামে এসছেন তার গ্রামটার নাম বলতে পারবেন? গ্রামটার নাম নিশ্চয়ই বলতে পারবো, কারণ না জেনে তো আমরা আসিনি। এখানে আঞ্চলিক লোকদের সাথে যোগাযোগ করে খোঁজ নিয়ে কোন গ্রামটা সবচেয়ে বেশি দুস্থ, সবটা তো আমাদের পক্ষে জানা সম্ভব না। তো গুলাম মুর্মু বলে এখানে আমার এক বন্ধু আছেন, এখানে প্রাথমিক শিক্ষক, তো তিনি এই গ্রামটার সন্ধান দিয়েছেন। গ্রামটির নাম হচ্ছে কোটালমারা। হ্যাঁ, এই গ্রামটা তো স্যার জানা ছিল না অযোধ্যার পাহাড়ে, এই মানে কি বলবো, প্রত্যন্ত এলাকায়। ভীষণ প্রত্যন্ত এলাকা, কারণ আমরা গাড়ি নিয়ে তো এখানে ঢুকতেই পারিনি। হ্যাঁ। এবং যে কোনো গাড়ি এখানে ঢুকবেও না। চারিদিকে জঙ্গল এবং রাস্তা ভেঙে গেছে। অনেক গ্রামে আমি দেখেছি পাকা রাস্তা রয়েছে, কিন্তু এই গ্রামটায় আমি দেখলাম প্রায় কয়েক কিলোমিটার রাস্তা একদম মাটির, তার মধ্যে গরু চলছে, ছাগল চলছে, রাস্তা ভেঙে গেছে, জল জমে গেছে। তারপরে প্রচণ্ড বৃষ্টিতে যখন জল যায়, তার মধ্যে খাদ তৈরি হয়ে গেছে। এবং এর মধ্যে দিয়ে কী করে ওরা অযোধ্যা মার্কেটে যায় বা বাস স্ট্যান্ডে যায়, সেটা ভেবেই আমরা খুব অবাক হচ্ছিলাম। হ্যাঁ, পানীয় জলেরও অভাব। পানীয় জলের অভাব দেখলাম, মানে একটা জায়গাতেই দেখলাম একজনের বাড়িতে কিছুটা ব্যবস্থা রয়েছে, আর বাকি সব নাকি নিচে, সেই নিচে, অনেক নিচে এক ঝর্ণার থেকে জল নিয়ে আসতে হয়। মানে অত্যন্ত দুর্দশার মধ্যে একদম সবার চোখের আড়ালে এরকম একটা গ্রাম পড়ে আছে। আমার মনে হয় এটা সরকারের দেখা উচিত। ᱚᱵᱚᱥᱥᱳᱭ, thank you sir ᱚᱱᱮᱠ᱾ ᱡᱟᱦᱟᱸᱭ ᱛᱮᱦᱮᱧ, ᱦᱮᱸ, ᱱᱚᱰᱮ ᱛᱮᱦᱮᱧ ᱪᱮ ᱟᱹᱰᱤ ᱠᱤᱪᱷᱩ ᱜᱮᱠᱚ ᱮᱢᱟᱦᱟᱫ ᱯᱮᱭᱟ, ᱪᱮᱫ ᱠᱚᱪᱚᱝ ᱠᱚ ᱮᱢᱟᱦᱟᱫ ᱯᱮ ᱜᱮᱭᱟ ᱯᱞᱟᱥᱴᱤᱠ ᱵᱷᱤᱛᱤᱨ ᱨᱮ, ᱟᱫᱚ ᱪᱮᱫ ᱞᱮᱠᱟ ᱯᱮ ᱵᱩᱡᱷᱟᱹᱣ ᱠᱮᱫᱟ? ᱴᱷᱤᱠ ᱜᱮ, ᱵᱩᱡᱽ ᱛᱮᱫᱚ ᱴᱷᱤᱠ ᱜᱮ᱾ ᱱᱚᱰᱮ ᱵᱚᱱ ᱧᱮᱞ ᱧᱟᱢᱮᱫ ᱱᱚᱜᱼᱚᱭ ᱠᱚᱴᱟᱞᱢᱟᱨᱟ ᱟᱹᱛᱩ, ᱪᱷᱟᱛᱱᱤ ᱠᱷᱚᱡ ᱴᱷᱤᱠ ᱩᱛᱛᱚᱨ ᱱᱟᱠᱷᱟ ᱨᱮ ᱢᱮᱱᱟᱜᱼᱟ ᱢᱤᱫᱴᱟᱝ ᱱᱟᱣᱟ ᱟᱹᱛᱩ᱾ ᱩᱱᱟᱹᱜ ᱫᱤᱱ ᱫᱚ ᱵᱟᱲᱟᱭ ᱵᱟᱝ ᱛᱟᱦᱮᱸ ᱠᱟᱱᱟ ᱠᱚᱴᱟᱞᱢᱟᱨᱟ ᱧᱩᱛᱩᱢᱟᱱ ᱟᱹᱛᱩ ᱢᱮᱱᱟᱜᱼᱟ ᱢᱮᱱᱛᱮ᱾ ᱜᱟᱡᱟᱲ ᱵᱷᱤᱛᱨᱤ ᱨᱮ, ᱨᱟᱥᱛᱟ ᱠᱚᱦᱚᱸ ᱵᱟᱹᱱᱩᱜᱼᱟ᱾ ᱛᱚᱵᱮ ᱚᱱᱟ ᱜᱟᱡᱟᱲ ᱛᱟᱞᱟ ᱨᱮᱜᱮ ᱠᱤᱱᱛᱩ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜ ᱠᱚ ᱥᱮᱬᱟᱭᱮᱫᱟ᱾ ᱟᱨ ᱱᱚᱣᱟ ᱚᱞᱚᱜ ᱯᱟᱲᱦᱟᱜ ᱥᱮᱬᱟ ᱨᱮ ᱜᱚᱲᱚᱭ ᱫᱟᱠᱤᱱ ᱢᱤᱫᱴᱟᱝ ᱢᱟᱪᱮᱫ ᱟᱨ ᱢᱟᱪᱮᱛᱟᱹᱱᱤ, ᱩᱱᱠᱤᱱ ᱥᱚᱸᱜᱮ ᱠᱤᱪᱷᱩ ᱵᱚᱱ ᱩᱯᱨᱩᱢ ᱞᱮᱱᱜᱮ᱾ ᱟᱪᱪᱷᱟ, ᱱᱚᱰᱮ ᱛᱤᱱᱟᱹᱜ ᱞᱟᱦᱟ ᱠᱷᱚᱡ ᱯᱟᱲᱦᱟᱣᱮᱫ ᱠᱚᱣᱟ ᱯᱮ ᱱᱩᱠᱩ ᱜᱤᱫᱽᱨᱟᱹ? ᱱᱩᱠᱩ? ᱦᱮᱸ, ᱡᱩᱞᱟᱭ ᱨᱮᱱᱟᱜ 15 ᱛᱟᱹᱨᱤᱠᱷ? ᱦᱮᱸ᱾ ᱚ, ᱟᱫᱚ ᱱᱚᱰᱮ ᱫᱚ ᱡᱚᱛᱚ ᱠᱞᱟᱥ ᱜᱮᱯᱮ ᱯᱟᱲᱦᱟᱣᱮᱫ ᱠᱚᱣᱟ? ᱦᱮᱸ᱾ ᱴᱤᱭᱩᱥᱤᱱᱤ ᱞᱮᱠᱟ? ᱟᱪᱪᱷᱟ, ᱟᱯᱮ ᱡᱮ ᱱᱚᱰᱮ ᱵᱟᱨ ᱦᱚᱲ ᱵᱮᱱ ᱠᱷᱟᱴᱟᱜ ᱠᱟᱱᱟ, ᱱᱩᱠᱩ ᱜᱤᱫᱽᱨᱟᱹ ᱵᱮᱱ ᱯᱟᱲᱦᱟᱣᱮᱫ ᱠᱚᱣᱟ, ᱦᱮᱸ, ᱱᱚᱣᱟ ᱨᱮᱱᱟᱜ ᱯᱚᱭᱥᱟ ᱠᱚᱫᱚ ᱜᱤᱫᱽᱨᱟᱹ ᱠᱚ ᱮᱢᱚᱜ ᱠᱟᱱᱟ ᱥᱮ ᱚᱠᱚᱭ ᱠᱚ ᱮᱢᱚᱜ ᱠᱟᱱᱟ? ᱩᱱᱠᱩ ᱢᱟᱥᱴᱟᱨ ᱠᱚᱠᱚ ᱮᱢᱚᱜ ᱠᱟᱱᱟ, ᱡᱟᱦᱟᱸᱭ ᱠᱚ ᱱᱚᱰᱮ ᱥᱠᱩᱞ ᱠᱚ ᱜᱚᱴᱷᱚᱱ ᱟᱠᱟᱫᱟ ᱩᱱᱠᱩ᱾ ᱟᱪᱪᱷᱟ, ᱟᱪᱪᱷᱟ, ᱟᱪᱪᱷᱟ᱾ ᱩᱱᱠᱩ ᱪᱮᱫ ᱧᱩᱛᱩᱢ ᱛᱟᱠᱚ ᱩᱱᱠᱩᱣᱟᱜ ᱥᱚᱝᱜᱚᱴᱷᱚᱱ ᱨᱮᱱᱟᱜ? ᱵᱟᱲᱟᱭ ᱢᱮᱱᱟᱜᱼᱟ? ᱟᱪᱪᱷᱟ, ᱢᱟᱥᱴᱟᱨ ᱜᱚᱢᱠᱮ ᱴᱷᱮᱱ ᱜᱮᱵᱚᱱ ᱥᱮᱱ ᱞᱮᱱ ᱜᱮ᱾ ᱟᱪᱪᱷᱟ, ᱡᱟᱦᱟᱸᱭ ᱱᱚᱰᱮ ᱠᱚ ᱪᱟᱞᱟᱣ ᱮᱫᱟ, ᱦᱮᱸ, ᱩᱱᱠᱩ ᱠᱚ ᱪᱮᱫ ᱧᱩᱛᱩᱢ ᱠᱟᱱ ᱛᱟᱠᱚᱣᱟ ᱟᱠᱚᱣᱟᱜ ᱥᱚᱝᱜᱚᱴᱷᱚᱱ ᱨᱮᱱᱟᱜ? ᱟᱠᱚᱣᱟᱜ ᱥᱚᱝᱜᱚᱴᱷᱚᱱ ᱨᱮ? ᱦᱮᱸ? ᱪᱮᱫ? ᱦᱮᱸ? ᱥᱳᱫᱷᱯᱩᱨ᱾ ᱦᱮᱸ᱾ ᱟᱪᱪᱷᱟ᱾ ᱟᱨ ᱜᱚᱢᱠᱮ, ᱟᱢᱟᱜ ᱛᱟᱦᱚᱞᱮ ᱧᱩᱛᱩᱢ? ᱨᱚᱢᱮᱥ ᱦᱮᱢᱵᱨᱚᱢ᱾ ᱟᱪᱪᱷᱟ, ᱱᱚᱰᱮ ᱫᱚ ᱜᱤᱫᱽᱨᱟᱹ ᱠᱚᱫᱚ ᱡᱚᱛᱚ ᱠᱞᱟᱥ ᱨᱮᱱ ᱜᱮ ᱯᱟᱲᱦᱟᱣ ᱦᱩᱭᱩᱜ ᱠᱟᱱᱟ ᱥᱮ ᱪᱮᱫ? ᱡᱚᱛᱚ ᱠᱞᱟᱥ ᱨᱮᱱ ᱜᱮ᱾ ᱟᱪᱪᱷᱟ, ᱵᱟᱹᱵᱩ ᱛᱟᱠᱚ, ᱪᱮᱫ ᱧᱩᱛᱩᱢ ᱛᱟᱯᱮ? ᱤᱧᱟᱹᱜ ᱫᱚ ᱨᱤᱢᱤᱞ ᱢᱟᱱᱰᱤ᱾ ᱪᱮᱫ ᱨᱮᱢ ᱯᱟᱲᱦᱟᱜᱼᱟ? 5 ᱨᱮ᱾ ᱟᱢᱟᱜ? ᱥᱟᱹᱜᱩᱱ ᱦᱮᱢᱵᱨᱚᱢ᱾ ᱪᱮᱫ ᱨᱮᱢ ᱯᱟᱲᱦᱟᱜᱼᱟ? 4᱾ ᱚᱠᱟᱨᱮ ᱚᱲᱟᱜ? ᱱᱚᱰᱮ ᱜᱮ? ᱦᱮᱸ᱾ ᱡᱚᱛᱚ ᱠᱚᱣᱟᱜ ᱱᱚᱰᱮ ᱜᱮ ᱛᱟᱯᱮ? ᱚᱠᱟ ᱠᱚᱨᱮ ᱠᱷᱚᱡ ᱯᱮ ᱦᱤᱡᱩᱜ ᱠᱟᱱᱟ? ᱪᱷᱟᱛᱱᱤ᱾ ᱪᱷᱟᱛᱱᱤ ᱠᱷᱚᱡ? ᱞᱟᱦᱟ ᱰᱩᱝᱨᱤ ᱠᱷᱚᱡ ᱫᱚ ᱚᱠᱚᱭ? ᱟᱪᱪᱷᱟ᱾ ᱦᱮᱸ, ᱪᱮᱫ ᱞᱮᱠᱟ, ᱵᱷᱟᱹᱞᱤ ᱯᱟᱲᱦᱟᱣ ᱯᱮ ᱵᱩᱡᱽ ᱫᱟ? ᱫᱚᱢᱮ ᱯᱟᱲᱦᱟᱣ ᱥᱟᱱᱟᱭᱮᱫ ᱯᱮᱭᱟ? ᱟᱪᱪᱷᱟ, ᱴᱷᱤᱠ ᱜᱮᱭᱟ, ᱫᱚᱢᱮ ᱯᱟᱲᱦᱟᱜ ᱛᱟᱵᱚᱱ ᱯᱮ᱾ ᱴᱷᱤᱠ᱾ নির্বন। বাচ্চা ছেলে আদিত্য বলে ডাকলে বুঝবে না ওরা। আদিত্য বলো। আদিত্য। ᱵᱤᱛᱚᱨᱚᱱ ᱪᱟᱹᱞᱩ ᱜᱮᱭᱟ᱾ আর উপাধি দিন, উপাধি দিন, দিন। অনেক আছে, লোক কম, দেওয়ার লোক বেশি হবে। বৌদি আছে। পিয়ামণি কে? পিয়ামণি? ওরা আছে বসে। এই যে পিয়ামণি। চুলকাতে চুলকাতে। ভাবছি। কেসটা কি বটে? এই, ভয় পেয়ে যাবে, এরকম করলে। একটু সরো। তোমার নাম কি? তোমার নাম কি? নাম কি বাবু? তোমাকে চকলেটটা নিয়ে যাবে, ওর পছন্দ। পালা, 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 পালা। ওখানে কি আছে? রাখ, হাত নামা। রাখ। কাটার জন্য। তোর নাম কি বাবু? তোমার নাম কি? লক্ষ্মীমণি, হ্যাঁ। না, না, দুটো আছে। নেপাল। স্মার্ট আছে। তোমার নাম কি গো? তোমার কোটা কম দিই, সরো। না, ওইটা থেকে ওঠা খুব কষ্টকর। তোমার নাম কি বাবু? আচ্ছা, একটু দাঁড়াও, দিদি আসছে। হ্যাঁ, করবে, দাঁড়াও। আচ্ছা, দাঁড়াও, দাঁড়াও, দাঁড়াও। শেফালি। যা, তুই যা, তুই যা বাবা। শেফালি, শেফালি। এই সুখের সময় দুঃখের গান করছে কে? খুব বদমাশ, আমি দেখতে পাচ্ছি। তোর ছেলেগুলোকেও বদমাশ তৈরি করেছিস। ᱛᱤᱦᱤᱧ ᱢᱮᱱᱫᱚ 1 ᱥᱮᱯᱴᱮᱢᱵᱚᱨ 2021 ᱢᱟᱹᱦᱤᱛ West Bengal Scheduled Tribe Welfare Association ᱩᱛᱛᱚᱨ ᱫᱤᱱᱟᱡᱽᱯᱩᱨ ᱡᱮᱞᱟ ᱤᱴᱟᱦᱟᱨ ᱵᱞᱚᱠ ᱠᱚᱢᱤᱴᱤ ᱦᱚᱛᱮᱛᱮ ᱤᱴᱟᱦᱟᱨ ᱵᱞᱚᱠ ᱨᱮᱱ ᱵᱤᱰᱤᱳ ᱯᱷᱮᱠ ᱮᱥᱴᱤ ᱵᱤᱨᱩᱫᱽ ᱨᱮ ᱥᱢᱟᱨᱚᱠ ᱞᱤᱯᱤ ᱠᱚ ᱮᱢ ᱪᱟᱞ ᱟᱫᱮᱭᱟ᱾ ᱯᱷᱮᱠ ᱮᱥᱴᱤ ᱵᱤᱨᱩᱫᱽ ᱨᱮ ᱱᱚᱝᱠᱟ ᱜᱮ ᱥᱚᱨᱠᱟᱨ ᱨᱮᱱ ᱫᱟᱭᱤᱛᱛᱚ ᱜᱚᱜ ᱟᱱ ᱟᱫᱷᱤᱠᱟᱨᱤᱠ ᱠᱚ ᱥᱚᱝᱜᱚᱴᱷᱚᱱ ᱯᱟᱦᱴᱟ ᱠᱷᱚᱱ ᱟᱣᱫᱷᱟᱱ ᱠᱚ ᱨᱮᱭᱟᱜ ᱠᱟᱹᱢᱤ ᱦᱚᱨᱟ ᱞᱮᱛᱟᱲ ᱜᱮ ᱛᱚᱸᱜᱮ ᱢᱮᱱᱟᱜ ᱟᱠᱟᱫᱟ᱾ ᱵᱞᱚᱠ ᱰᱮᱵᱷᱞᱚᱯᱢᱮᱱᱴ ᱚᱯᱷᱤᱥᱟᱨᱟᱜ ᱛᱤᱨᱮ ᱱᱚᱣᱟ ᱯᱨᱚᱛᱤᱵᱟᱫ ᱥᱢᱟᱨᱚᱠ ᱞᱤᱯᱤ ᱮᱢ ᱪᱟᱞ ᱠᱟᱛᱮ ᱤᱴᱟᱦᱟᱨ ᱵᱞᱚᱠ ᱦᱚᱸ ᱱᱚᱣᱟ ᱯᱷᱮᱠ ᱮᱥᱴᱤ ᱵᱤᱨᱩᱫᱽ ᱨᱮ ᱛᱤᱵᱨᱚ ᱯᱨᱚᱛᱤᱵᱟᱫ ᱠᱚ ᱥᱚᱫᱚᱨᱮᱫ ᱠᱟᱱᱟ ᱢᱮᱱᱛᱮ ᱞᱟᱹᱭ ᱥᱟᱰᱮ ᱟᱠᱟᱫᱼᱟ ᱢᱟᱱᱚᱛᱟᱱ ᱨᱚᱢᱮᱱ ᱢᱟᱨᱰᱤ ᱢᱟᱦᱟᱥᱚᱭ᱾ ᱱᱚᱣᱟ ᱥᱢᱟᱨᱚᱠᱞᱤᱯᱤ ᱮᱢ ᱪᱟᱞ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ West Bengal Scheduled Tribe Welfare Association ᱤᱴᱟᱦᱟᱨ block secretary ᱢᱟᱱᱚᱛᱟᱱ ᱠᱟᱭᱞᱩ ᱢᱟᱨᱰᱤ, ᱩᱛᱛᱚᱨ ᱫᱤᱱᱟᱡᱽᱯᱩᱨ ᱡᱮᱞᱟ ᱰᱤᱥᱴᱨᱤᱠᱴ ᱵᱷᱟᱭᱤᱥ ᱯᱨᱮᱥᱤᱰᱮᱱᱴ ᱢᱟᱱᱚᱛᱟᱱ ᱨᱚᱢᱮᱱ ᱢᱟᱨᱰᱤ, ᱠᱳᱨ ᱠᱚᱢᱤᱴᱤ ᱢᱮᱢᱵᱟᱨ ᱢᱟᱱᱚᱛᱟᱱ ᱨᱚᱢᱮᱥ ᱢᱩᱨᱢᱩ, ᱥᱟᱶᱛᱮ ᱟᱨᱦᱚᱸ ᱠᱚ ᱛᱟᱦᱮᱸ ᱠᱟᱱᱟ ᱢᱟᱱᱩ ᱠᱤᱥᱠᱩ, ᱥᱩᱠᱷᱤ ᱦᱮᱢᱵᱨᱚᱢ, ᱵᱤᱡᱚᱞᱤ ᱥᱚᱨᱮᱱ, ᱥᱚᱞᱤᱞ ᱵᱟᱥᱠᱮ, ᱥᱚᱱᱤᱨᱟᱢ ᱢᱩᱨᱢᱩ, ᱡᱟᱢᱤᱱ ᱢᱩᱨᱢᱩ, ᱥᱩᱥᱤᱞ ᱴᱩᱰᱩ, ᱥᱚᱢᱨᱟᱴ ᱴᱩᱰᱩ, ᱵᱟᱵᱞᱩ ᱵᱮᱥᱨᱟ, ᱫᱤᱱᱮᱥ ᱢᱩᱨᱢᱩ, ᱟᱨᱦᱚᱸ ᱮᱢᱟᱱ ᱟᱭᱢᱟ ᱡᱷᱩᱠᱟᱹᱲ ᱠᱟᱹᱢᱤᱭᱟᱹ ᱠᱚ᱾ আপনারা যে আজকে এখানে পোস্টার নিয়ে আসছেন যে West Bengal Scheduled Tribe Welfare অ্যাসোসিয়েশনের, এটার উদ্দেশ্যটা কী ছিল? আজকে আমরা পশ্চিমবঙ্গ আদিবাসী কল্যাণ সমিতির পক্ষ থেকে, ইটাহার ব্লকের পক্ষ থেকে এসেছি। আমাদের বিডিও অফিসে বিডিও সাহেবের সঙ্গে দেখা করার উদ্দেশ্যে এবং ওনাকে একটা মেমোরেন্ডাম দেওয়ার উদ্দেশ্যে আমরা এসেছিলাম, কিন্তু দুর্ভাগ্য বিডিও সাহেবের সঙ্গে দেখা হয়নি। আমরা ওনার প্রতিনিধিকে আমাদের মেমোরেন্ডাম জমা দিয়েছি। কারণ আমাদের বিশেষ উদ্দেশ্যটা, মেমোরেন্ডাম দেওয়ার উদ্দেশ্যটা হচ্ছে সারা পশ্চিমবঙ্গব্যাপী যে এসটি যে দিন দিন যেভাবে বাড়ন্ত বেড়েছে, তাতে আমাদের বিশেষ করে প্রকৃত এসটিদের একবারে নিশ্চিহ্ন করে ফেলেছে। আমরা স্কুল, কলেজ কিংবা বিভিন্ন চাকরি ক্ষেত্রে দেখেছি, বেশিরভাগই এই ফেক এসটিরা আমাদের প্রকৃত এসটিদের জায়গায় ওদের মেরিট লিস্টে নাম নথিভুক্ত হচ্ছে। আমরা এর তীব্র প্রতিবাদ জানাই এই পশ্চিমবঙ্গ আদিবাসী কল্যাণ সমিতির পক্ষ থেকে। গোটা পশ্চিমবাংলা জুড়ে এই মেমোরেন্ডাম দেওয়ার কর্মসূচি চলছে এবং আমাদের জেলা কমিটি, উত্তর দিনাজপুর জেলাতে ডিএম, এসডিও, ডিসিডব্লিউ সকলকে এই মেমোরেন্ডাম দেওয়া হয়েছে। আমরা আজকে এই ইটাহার ব্লক বিডিও সাহেবের কাছে মেমোরেন্ডাম জমা দিলাম। এখানে কারা কারা এসছেন? এখানে আমরা সংগঠনের ব্লক কমিটির সেক্রেটারি আছেন কাইলু মার্ডি মহাশয় এবং জেলা কমিটির ভাইস প্রেসিডেন্ট রমেন মার্ডি আছেন এবং উপস্থিত আছেন এখানে জামিন মুর্মু মহাশয়, ᱥᱚᱫᱚᱥᱥᱚ ᱮᱵᱚᱝ ᱨᱚᱢᱮᱥ ᱢᱩᱨᱢᱩ ᱢᱚᱦᱟᱥᱚᱭ, ᱥᱟᱱᱤᱨᱟᱢ ᱢᱩᱨᱢᱩ, ᱟᱨᱚ ᱚᱱᱮᱠᱮ ᱟᱪᱷᱮ, ᱥᱚᱢᱨᱟᱴ ᱴᱩᱰᱩ, ᱢᱟᱱᱩ ᱠᱤᱥᱠᱩ᱾ ᱥᱟᱱᱛᱟᱲᱤ ᱜᱟᱭᱟᱱ ᱫᱚ ᱨᱟᱡᱽᱫᱷᱟᱱᱤ ᱚᱯᱮᱨᱟ, ᱟᱨ ᱚᱱᱟ ᱨᱮᱱ ᱦᱤᱨᱳ ᱞᱚᱠᱠᱷᱚᱱ ᱢᱩᱨᱢᱩ ᱟᱨ ᱚᱱᱟ ᱨᱮᱱ ᱱᱟᱭᱤᱠᱟ ᱪᱟᱸᱫᱚ ᱴᱩᱰᱩ᱾ ᱜᱟᱭᱟᱱ ᱫᱷᱟᱹᱨᱛᱤ ᱨᱮᱱ ᱪᱟᱸᱫᱚ ᱛᱟᱨᱟ ᱵᱮᱲᱟ ᱨᱮᱜᱮᱭ ᱦᱟᱹᱥᱩᱨ ᱮᱱᱟ᱾ ᱡᱟᱛᱨᱟ ᱡᱚᱜᱚᱛ ᱨᱮᱱ ᱥᱚᱨᱮᱥ ᱡᱩᱞᱩᱜ ᱤᱯᱤᱞ ᱪᱟᱸᱫᱚ ᱴᱩᱰᱩ ᱯᱟᱨᱚᱢᱮᱱ 27 ᱟᱜᱚᱥᱴ 2021 ᱢᱟᱹᱦᱤᱛ ᱦᱤᱞᱚᱜ ᱱᱚᱣᱟ ᱫᱷᱟᱹᱨᱛᱤ ᱠᱷᱚᱱ ᱵᱟᱝ ᱨᱩᱣᱟᱹᱲ ᱫᱤᱥᱚᱢᱮ ᱪᱟᱞᱟᱣ ᱮᱱᱟ᱾ ᱦᱚᱲᱢᱚ ᱨᱮ ᱠᱮᱱᱥᱟᱨ ᱵᱮᱢᱟᱨ ᱛᱟᱦᱮᱸ ᱞᱮᱱ ᱛᱟᱭᱟ, ᱚᱱᱟ ᱛᱮᱜᱮ ᱩᱱᱤ ᱫᱚ ᱦᱟᱱᱟ ᱯᱩᱨᱤᱭᱮᱱᱟᱭ᱾ ᱪᱟᱸᱫᱚ ᱴᱩᱰᱩ ᱛᱮᱦᱮᱧ ᱟᱵᱚ ᱠᱚ ᱛᱟᱞᱟᱨᱮ ᱵᱟᱹᱱᱩᱭᱟ᱾ ᱱᱚᱣᱟ ᱫᱚ ᱥᱟᱱᱟᱢ ᱡᱟᱛᱨᱟ ᱫᱚᱨᱚᱫᱤᱭᱟᱹ ᱧᱮᱧᱮᱞᱤᱭᱟᱹ ᱦᱚᱲ ᱠᱚ ᱴᱷᱮᱱ ᱡᱤᱣᱤ ᱨᱮ ᱵᱟᱝ ᱥᱟᱦᱟᱜ ᱞᱮᱠᱟᱜᱮ ᱫᱩᱠ ᱠᱷᱚᱵᱚᱨ᱾ ᱧᱮᱧᱮᱞᱤᱭᱟᱹ ᱦᱚᱲ ᱠᱚ ᱧᱮᱞ ᱟᱠᱟᱫᱮᱭᱟ ᱠᱚ, ᱢᱤᱫ ᱯᱟᱦᱴᱟ ᱨᱮ ᱱᱟᱭᱤᱠᱟ ᱛᱟᱦᱮᱸ ᱠᱟᱱ ᱨᱮᱦᱚᱸ ᱫᱚᱥᱟᱨ ᱯᱟᱦᱴᱟ ᱨᱮ ᱠᱷᱚᱞᱱᱟᱭᱤᱠᱟ ᱦᱚᱸᱭ ᱛᱟᱦᱮᱸ ᱠᱟᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱡᱟᱛᱨᱟ ᱡᱚᱜᱚᱛ ᱨᱮᱭᱟᱜ ᱨᱚᱝ ᱵᱮᱨᱚᱝ ᱵᱟᱨᱚ ᱵᱚᱨᱚᱱ ᱵᱤᱞᱤᱫ ᱵᱟᱞᱟᱫ ᱵᱤᱡᱽᱞᱤ ᱵᱟᱹᱛᱤ ᱨᱚᱝᱤᱱ ᱥᱴᱮᱡᱽ ᱛᱟᱞᱟᱨᱮ ᱪᱟᱸᱫᱚ ᱴᱩᱰᱩ ᱧᱩᱛᱩᱢᱟᱱ ᱢᱤᱫ ᱥᱚᱨᱮᱥ ᱡᱩᱞᱩᱜ ᱤᱯᱤᱞᱮ ᱛᱟᱦᱮᱸ ᱠᱟᱱᱟ᱾ ᱪᱟᱸᱫᱚ ᱫᱚ ᱟᱫᱚ ᱫᱤᱥᱚᱢ ᱦᱚᱲ ᱛᱟᱞᱟᱨᱮ ᱵᱟᱭ ᱨᱟᱠᱟᱵᱼᱟ᱾ ᱡᱟᱭᱡᱩᱜᱽ ᱞᱟᱹᱜᱤᱫ ᱟᱵᱚ ᱠᱚ ᱵᱟᱹᱜᱤ ᱠᱟᱛᱮᱫ ᱵᱟᱝ ᱨᱩᱣᱟᱹᱲ ᱫᱤᱥᱚᱢᱮ ᱪᱟᱞᱟᱣ ᱮᱱᱟ᱾ ᱩᱱᱤᱭᱟᱜ ᱡᱟᱛᱨᱟ ᱧᱩᱛᱩᱢ ᱫᱚ ᱫᱩᱞᱟᱹᱲ ᱩᱭᱦᱟᱹᱨ ᱛᱤᱧ ᱢᱮ ᱜᱟᱛᱮ ᱟᱞᱚᱢ ᱦᱤᱨᱚᱢᱤᱧᱟ, ᱢᱟᱹᱱᱢᱤ ᱜᱤᱫᱤ ᱠᱚ ᱡᱚᱡᱚᱢ ᱠᱟᱱᱟ, ᱱᱮᱰᱟ ᱛᱟᱦᱮᱸ ᱠᱟᱱᱟ ᱫᱟᱨᱟᱭ ᱵᱟᱦᱟ ᱵᱚᱸᱜᱟ᱾ ᱟᱨᱦᱚᱸ ᱟᱭᱢᱟ ᱡᱟᱛᱨᱟ ᱠᱚ ᱫᱤᱥᱚᱢ ᱦᱚᱲ ᱥᱟᱢᱟᱝ ᱨᱮ ᱩᱫᱩᱜ ᱥᱚᱫᱚᱨ ᱟᱠᱟᱫᱟᱭ᱾ ᱪᱟᱸᱫᱚ ᱦᱟᱹᱥᱩᱨᱮᱱ ᱨᱮ ᱜᱟᱹᱦᱤᱨ ᱠᱤᱱ ᱥᱚᱫᱚᱨ ᱨᱟᱡᱽᱫᱷᱟᱱᱤ ᱚᱯᱮᱨᱟ ᱨᱮᱱ ᱛᱷᱟᱯᱚᱱᱤᱭᱟᱹ ᱞᱚᱠᱠᱷᱚᱱ ᱢᱩᱨᱢᱩ ᱟᱨ ᱧᱩᱛᱩᱢᱟᱱ ᱥᱮᱨᱮᱧ ᱠᱟᱹᱨᱤᱜᱚᱞ ᱥᱤᱝᱨᱟᱹᱭ ᱥᱚᱨᱮᱱ᱾ ᱦᱟᱱᱟ ᱯᱩᱨᱤ ᱨᱮ ᱩᱱᱤᱭᱟᱜ ᱡᱤᱣᱤ ᱡᱟᱹᱛᱤ ᱥᱩᱠ ᱛᱮ ᱵᱟᱲᱮ ᱛᱟᱦᱮᱸ ᱠᱚᱜ ᱢᱟ ᱢᱮᱱᱛᱮ ᱱᱮᱦᱚᱨ ᱡᱚᱦᱟᱨ ᱟᱠᱟᱫᱟ ᱠᱤᱱ᱾ ᱫᱩᱠ ᱨᱮᱱᱟᱜ ᱱᱚᱣᱟ ᱵᱚᱨᱜᱚᱱ ᱛᱩᱞᱟᱹ ᱟᱹᱜᱩ ᱟᱠᱟᱫ ᱵᱚᱱᱟᱭ ᱥᱟᱹᱜᱩᱱ ᱠᱷᱚᱵᱚᱨᱤᱭᱟᱹ ᱵᱟᱵᱩᱞᱟᱞ ᱥᱚᱨᱮᱱ᱾ ᱪᱟᱸᱫᱚ ᱜᱚᱡᱮᱭᱟᱱ ᱢᱟ, ᱢᱟᱹᱭᱞᱟᱹ ᱨᱮ ᱢᱚᱱᱮ ᱫᱚ ᱟᱞᱚ ᱵᱚ ᱫᱚᱦᱚᱭ ᱢᱟ᱾ ᱥᱩᱠ ᱫᱚ ᱦᱤᱡᱩᱜᱼᱟ, ᱫᱩᱠ ᱫᱚᱭ ᱨᱩᱣᱟᱹᱲᱟ᱾ ᱥᱩᱠ ᱫᱚ ᱦᱤᱡᱩᱜᱼᱟ, ᱫᱩᱠ ᱫᱚᱭ ᱨᱩᱣᱟᱹᱲᱟ᱾ ᱥᱩᱠ ᱨᱮᱱᱟᱜ ᱫᱟᱨᱮ ᱚᱠᱚᱭ ᱵᱟᱭ ᱟᱥᱚᱜᱼᱟ, ᱚᱠᱚᱭ ᱵᱟᱭ ᱟᱥᱚᱜᱼᱟ᱾ ᱚᱱᱟ ᱥᱟᱹᱜᱟᱹᱭ ᱱᱚᱣᱟ᱾ ᱦᱚᱸ ᱨᱟᱡᱽᱟᱹᱨᱤ ᱨᱮᱠᱚ ᱥᱮᱞᱮᱫᱚᱜ ᱠᱟᱱᱟ, ᱱᱟᱯᱟᱭ ᱦᱩᱫᱟᱹ ᱠᱚ ᱦᱟᱢᱮᱴ ᱮᱫᱟ, ᱯᱨᱚᱥᱟᱥᱚᱱ ᱨᱮᱠᱚ ᱥᱮᱞᱮᱫᱚᱜ ᱠᱟᱱᱟ᱾ ᱥᱮᱞᱮᱫ ᱥᱩᱢᱩᱝ ᱫᱚ ᱵᱟᱝᱟ, ᱵᱟᱵᱟᱨ ᱜᱚᱴᱮᱱ ᱦᱩᱫᱟᱹ ᱦᱚᱸᱠᱚ ᱥᱟᱢᱲᱟᱣ ᱮᱫᱟ, ᱥᱟᱢᱲᱟᱣ ᱨᱮᱱᱟᱜ ᱫᱟᱲᱮ ᱠᱚ ᱟᱨᱡᱟᱣ ᱮᱫᱟ᱾ ᱵᱟᱸᱠᱩᱲᱟ ᱡᱮᱞᱟ ᱯᱚᱨᱤᱥᱚᱫᱽ ᱨᱮᱱ ᱥᱚᱵᱷᱟᱫᱷᱤᱯᱚᱛᱤ ᱟᱨ ᱨᱟᱭᱯᱩᱨ ᱵᱤᱫᱷᱟᱱ ᱨᱮᱱ ᱮᱢᱮᱞᱮ ᱫᱚ ᱢᱤᱫ ᱦᱚᱲ ᱜᱮ᱾ ᱩᱱᱤ ᱵᱤᱨᱟᱹᱫᱟᱹᱞᱤ ᱫᱚ ᱟᱹᱰᱤ ᱢᱟᱱᱚᱛᱟᱱ ᱜᱚᱢᱠᱮ ᱢᱨᱤᱛᱛᱩᱧᱡᱚᱭ ᱢᱩᱨᱢᱩ᱾ ᱩᱱᱤ ᱚᱠᱟ ᱞᱮᱠᱟ ᱠᱟᱛᱮ ᱵᱟᱵᱟᱨ ᱜᱚᱴᱮᱱ ᱦᱩᱫᱟᱹᱭ ᱥᱟᱢᱲᱟᱣ ᱮᱫᱟ, ᱵᱟᱸᱠᱩᱲᱟ ᱡᱮᱞᱟ ᱨᱮᱱ ᱟᱹᱫᱤᱵᱟᱹᱥᱤ ᱥᱟᱱᱛᱟᱲ ᱦᱚᱯᱚᱱ ᱠᱚ ᱞᱟᱹᱜᱤᱫ ᱪᱮᱫ ᱠᱚᱭ ᱠᱟᱹᱢᱤ ᱠᱮᱫᱟ ᱱᱩᱱ ᱫᱤᱱ ᱦᱟᱹᱵᱤᱡ, ᱟᱨ ᱦᱟᱯᱮᱱ ᱪᱮᱫ ᱠᱚᱭ ᱠᱟᱹᱢᱤ ᱦᱚᱨᱟᱭ ᱥᱟᱵ ᱟᱠᱟᱫᱟ, ᱯᱚᱥᱪᱤᱢ ᱵᱚᱝᱜᱚ ᱯᱚᱱᱚᱛ ᱨᱮ ᱦᱩᱞᱟᱹ ᱪᱚᱢᱠᱟᱣ ᱟᱠᱟᱱ ᱟᱱᱟᱴ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱩᱱᱤ ᱪᱮᱫ ᱠᱚᱭ ᱩᱭᱦᱟᱹᱨ ᱵᱷᱟᱵᱽᱱᱟᱭᱮᱫᱟ᱾ ᱥᱟᱦᱟᱨ ᱱᱟᱜᱟᱨ ᱨᱮ ᱜᱤᱨᱟᱹᱵᱟᱥᱚᱜ ᱠᱟᱱ ᱥᱟᱱᱛᱟᱲ ᱦᱚᱯᱚᱱ ᱠᱚᱣᱟᱜ ᱢᱤᱫ ᱟᱹᱰᱤ ᱢᱟᱨᱟᱝ ᱟᱱᱟᱴ ᱦᱩᱭᱩᱜ ᱠᱟᱱ ᱛᱟᱠᱚᱣᱟ ᱥᱮ ᱥᱩᱨ ᱫᱤᱱ ᱢᱩᱫᱽ ᱨᱮᱜᱮ ᱚᱱᱠᱟᱱ ᱟᱱᱟᱴ ᱨᱮᱠᱚ ᱥᱟᱢᱟᱝᱚᱜᱼᱟ, ᱢᱟᱲᱜᱷᱟᱴᱤ ᱥᱮ ᱥᱚᱥᱟᱱ ᱤᱫᱤ ᱠᱟᱛᱮ ᱟᱱᱟᱴ᱾ ᱵᱟᱡᱟᱨ ᱥᱟᱦᱟᱨ ᱠᱚᱨᱮ ᱫᱚ ᱫᱤᱠᱩ ᱠᱚᱣᱟᱜ ᱥᱚᱥᱟᱱ ᱠᱚᱨᱮ ᱜᱮ ᱥᱟᱱᱛᱟᱲ ᱦᱚᱯᱚᱱ ᱠᱚᱦᱚᱸ ᱨᱟᱯᱟᱜ ᱥᱮ ᱫᱟᱦᱚᱱ ᱠᱟᱹᱢᱤ ᱥᱤᱜᱤᱞ ᱦᱩᱭᱩᱜ ᱠᱟᱱᱟ᱾ ᱥᱟᱱᱛᱟᱲ ᱦᱚᱯᱚᱱᱟᱜ ᱥᱮᱨᱣᱟ ᱟᱹᱨᱤᱪᱟᱹᱞᱤ ᱨᱮᱱᱟᱜ ᱱᱤᱯᱷᱩᱴ ᱛᱮᱫ ᱵᱟᱝ ᱛᱟᱦᱮᱱ ᱠᱟᱱᱟ᱾ ᱫᱤᱠᱩ ᱥᱮ ᱦᱤᱱᱫᱩ ᱠᱚ ᱞᱮᱠᱟ ᱧᱚᱜ ᱛᱮᱜᱮ ᱥᱤᱜᱤᱞ ᱦᱩᱭᱩᱜ ᱠᱟᱱᱟ᱾ ᱢᱮᱱᱠᱷᱟᱱ ᱡᱚᱠᱷᱚᱱ ᱠᱷᱚᱱ ᱜᱮ ᱥᱟᱱᱛᱟᱲ ᱦᱚᱯᱚᱱ ᱞᱟᱹᱭ ᱠᱚ ᱮᱛᱚᱦᱚᱵ ᱠᱟᱫᱟ, "ᱟᱞᱮ ᱫᱚ ᱦᱤᱱᱫᱩ ᱵᱟᱝ ᱠᱟᱱᱟᱞᱮ", ᱩᱱᱠᱷᱟᱱ ᱠᱟᱹᱴᱤᱡ ᱠᱟᱹᱴᱤᱡ ᱟᱱᱟᱴ ᱛᱮᱭᱟᱨᱚᱜ ᱠᱟᱱᱟ᱾ ᱱᱚᱝᱠᱟᱱ ᱟᱱᱟᱴ ᱥᱚᱞᱦᱮ ᱨᱮ ᱪᱮᱫ ᱠᱚ ᱫᱤᱥ ᱦᱩᱫᱤᱥ ᱮ ᱞᱟᱹᱭ ᱠᱮᱫᱟ ᱵᱟᱸᱠᱩᱲᱟ ᱡᱮᱞᱟ ᱨᱮᱱ ᱥᱚᱵᱷᱟᱫᱷᱤᱯᱚᱛᱤ? ᱦᱟᱞᱮ ᱜᱮ ᱵᱟᱸᱠᱩᱲᱟ ᱵᱟᱡᱟᱨ ᱡᱟᱯᱟᱜ ᱱᱚᱣᱟ ᱥᱟᱱᱛᱟᱲ ᱟᱛᱳ ᱥᱤᱫᱩ ᱠᱟᱹᱱᱦᱩ ᱱᱟᱜᱟᱨ ᱟᱛᱳ ᱧᱩᱛᱩᱢ ᱪᱷᱟᱹᱴᱭᱟᱹᱨ ᱟᱠᱷᱲᱟ ᱛᱟᱭᱚᱢ ᱠᱷᱚᱵᱚᱨᱤᱭᱟᱹ ᱠᱚ ᱥᱟᱶ ᱧᱟᱯᱟᱢ ᱨᱮ ᱪᱮᱫ ᱠᱚᱭ ᱞᱟᱹᱭ ᱟᱠᱟᱫᱟ, ᱚᱱᱟ ᱵᱚᱱ ᱟᱸᱡᱚᱢ ᱞᱮᱜᱮ᱾ ᱠᱷᱚᱵᱚᱨᱤᱭᱟᱹ ᱠᱚᱣᱟᱜ ᱧᱟᱯᱟᱢ ᱨᱮ ᱥᱮᱴᱮᱨ ᱠᱤᱱ ᱛᱟᱦᱮᱸ ᱠᱟᱱᱟ ᱥᱟᱹᱜᱩᱱ ᱠᱷᱚᱵᱚᱨᱤᱭᱟᱹ ᱥᱤᱵᱽᱱᱟᱛᱷ ᱥᱚᱨᱮᱱ ᱟᱨ ᱠᱮᱢᱮᱨᱟ ᱠᱟᱹᱨᱤᱜᱚᱞ ᱠᱨᱤᱯᱮᱱᱫᱨᱚᱱᱟᱛᱷ ᱢᱩᱨᱢᱩ᱾ ᱥᱟᱨ ᱥᱟᱹᱜᱩᱱ ᱯᱟᱦᱴᱟ ᱠᱷᱚᱱ ᱥᱟᱹᱜᱩᱱ ᱡᱚᱦᱟᱨ᱾ ᱛᱤᱦᱤᱧ ᱦᱮᱡ ᱥᱮᱴᱮᱨ ᱦᱩᱭ ᱠᱟᱱᱟ ᱵᱟᱸᱠᱩᱲᱟ ᱱᱟᱜᱟᱨ ᱡᱟᱯᱟᱜ ᱥᱤᱫᱩ ᱠᱟᱹᱱᱦᱩ ᱱᱟᱜᱟᱨ, ᱡᱟᱦᱟᱸ ᱫᱚ ᱛᱤᱦᱤᱧ ᱫᱚ ᱩᱰᱟᱹᱣ ᱢᱟᱦᱟ ᱠᱟᱱᱟ᱾ ᱱᱚᱰᱮ ᱵᱚᱱ ᱧᱟᱢ ᱠᱟᱫᱮᱭᱟ ᱛᱤᱦᱤᱧ ᱵᱟᱸᱠᱩᱲᱟ ᱨᱮᱱ ᱜᱮ ᱥᱚᱵᱷᱟᱫᱷᱤᱯᱚᱛᱤ ᱥᱟᱶᱛᱮ ᱨᱟᱭᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱢᱟᱱᱚᱱ ᱜᱚᱢᱠᱮ ᱢᱨᱤᱛᱛᱩᱧᱡᱚᱭ ᱢᱩᱨᱢᱩ᱾ ᱛᱤᱦᱤᱧ ᱵᱚᱱ ᱟᱸᱡᱚᱢᱟ ᱩᱱᱤ ᱴᱷᱮᱱ ᱠᱷᱚᱱ ᱡᱮ ᱱᱚᱣᱟ ᱡᱟᱦᱟᱸ ᱵᱟᱨᱭᱟ ᱯᱚᱫᱽ ᱟᱢ ᱱᱤᱛᱚᱜ ᱪᱮᱫ ᱞᱮᱠᱟ ᱵᱷᱟᱵᱽᱛᱮᱢ ᱥᱟᱢᱵᱲᱟᱣ ᱮᱫᱟ? ᱥᱚᱦᱚᱡᱽ ᱛᱮᱜᱮ ᱥᱟᱹᱨᱤᱜᱮ ᱱᱚᱣᱟ ᱫᱚ ᱟᱫᱚ ᱵᱟᱱᱟᱨ ᱜᱮᱛᱚ ᱵᱟᱨ ᱨᱚᱠᱚᱢᱟ, ᱚᱥᱩᱵᱤᱫᱷᱟ ᱫᱚ ᱵᱟᱹᱱᱩᱜᱼᱟ᱾ ᱯᱨᱚᱥᱟᱥᱚᱱ ᱛᱚ ᱢᱤᱫᱴᱟᱝ ᱜᱮ, ᱟᱫᱚ ᱥᱚᱵᱷᱟᱫᱷᱤᱯᱚᱛᱤ, ᱱᱚᱰᱮᱱᱟᱜ ᱡᱟᱦᱟᱸ ᱱᱚᱰᱮ ᱦᱚᱸᱧ ᱠᱟᱹᱢᱤᱭᱮᱫᱟ, ᱟᱨ ᱠᱳᱞᱠᱟᱛᱟᱧ ᱪᱟᱞᱟᱜ ᱠᱟᱱᱟ, ᱮᱥᱮᱢᱵᱞᱤ ᱛᱤᱧ ᱪᱟᱞᱟᱜ ᱠᱟᱱᱟ, ᱮᱥᱮᱢᱵᱞᱤ᱾ ᱱᱤᱛ ᱫᱷᱟᱹᱵᱤᱡ, ᱢᱟᱱᱮ ᱥᱟᱱᱛᱟᱲ ᱠᱚ ᱟᱛᱮ, ᱢᱟᱱᱮ ᱥᱟᱱᱛᱟᱲ ᱟᱹᱛᱩ ᱴᱚᱞᱟ ᱤᱫᱤ ᱠᱟᱛᱮ ᱛᱤᱱᱟᱹᱜ ᱜᱟᱱᱮᱢ ᱠᱟᱹᱢᱤ ᱵᱟᱲᱟ ᱟᱠᱟᱫᱟ? ᱴᱳᱴᱟᱞ ᱜᱤᱧ ᱠᱟᱹᱢᱤᱭᱮᱫᱟ ᱛᱚ, ᱡᱚᱛᱚ ᱜᱮ᱾ ᱟᱵᱚᱨᱮᱱ ᱥᱟᱱᱛᱟᱲ ᱠᱚ ᱟᱛᱳ ᱨᱮ ᱧᱩ ᱫᱟᱜ ᱵᱟᱝ ᱛᱟᱦᱮᱸ ᱠᱟᱱᱟ, ᱛᱩᱯᱩᱱ ᱜᱷᱟᱴ ᱵᱟᱝ ᱛᱟᱦᱮᱸ ᱠᱟᱱᱟ, ᱢᱟᱱᱮ ᱯᱩᱠᱷᱨᱤ ᱵᱟᱝ ᱛᱟᱦᱮᱸ ᱠᱟᱱᱟ, ᱦᱮᱸ, ᱛᱚ ᱩᱱᱠᱩ ᱨᱟᱥᱛᱟ ᱵᱟᱝ ᱛᱟᱦᱮᱸ ᱠᱟᱱᱟ, ᱱᱚᱣᱟ ᱠᱚ ᱥᱟᱱᱟᱢ ᱜᱮ ᱴᱳᱴᱟᱞ ᱵᱮᱱᱟᱣ ᱦᱩᱭᱩᱜ ᱠᱟᱱᱟ, ᱩᱯᱟᱹᱭ ᱵᱟᱹᱱᱩᱜᱼᱟ᱾ ᱟᱪᱪᱷᱟ, ᱦᱟᱞᱮ ᱜᱮ ᱡᱟᱦᱟᱸ ᱴᱨᱟᱭᱵᱟᱞ ᱠᱟᱣᱩᱱᱥᱤᱞ ᱨᱮ ᱢᱤᱴᱤᱝ ᱦᱩᱭᱱᱟ, ᱚᱸᱰᱮ ᱨᱮ ᱟᱢᱟᱜ ᱪᱮᱫ ᱟᱨᱫᱟᱥ ᱛᱟᱦᱮᱸ ᱠᱟᱱ ᱛᱟᱢᱟ? ᱮᱠᱷᱚᱱ ᱡᱚᱛᱚ ᱜᱮ ᱠᱟᱹᱢᱤ ᱪᱟᱞᱟᱜ ᱠᱟᱱᱟ, ᱡᱟᱦᱟᱸ ᱠᱚ ᱯᱨᱚᱥᱟᱥᱚᱱᱤᱠ ᱵᱷᱟᱵᱽᱛᱮ, ᱡᱟᱦᱟᱸ ᱠᱚ ᱥᱚᱨᱠᱟᱨᱤ ᱵᱷᱟᱵᱽᱛᱮ ᱡᱟᱦᱟᱸ ᱠᱚ ᱯᱨᱚᱠᱚᱞᱯᱚ ᱪᱟᱹᱞᱩ ᱢᱮᱱᱟᱜᱼᱟ, ᱱᱚᱣᱟ ᱠᱚ ᱟᱵᱚᱨᱮᱱ ᱥᱟᱶ ᱥᱟᱶᱛᱮ ᱟᱵᱚᱨᱮᱱ ᱡᱟᱦᱟᱸᱭ ᱥᱚᱢᱟᱡᱽ ᱥᱮᱵᱟ ᱥᱮᱵᱤ ᱦᱚᱲ ᱦᱚᱸᱠᱚ ᱪᱟᱞᱟᱣ ᱞᱮᱱᱟ ᱚᱸᱰᱮ᱾ ᱟᱵᱚᱨᱮᱱ ᱚᱱᱠᱟᱱ ᱠᱚ ᱢᱟᱱᱚᱛᱟᱱ ᱠᱚᱦᱚᱸ ᱠᱚ ᱰᱟᱠ ᱛᱟᱦᱮᱸ ᱠᱟᱱ ᱛᱟᱠᱚᱣᱟ, ᱟᱵᱚᱨᱮᱱ ᱟᱵᱚ ᱥᱟᱱᱛᱟᱲ ᱯᱟᱦᱴᱟ ᱠᱷᱚᱱᱟᱜ, ᱟᱵᱚᱣᱟᱜ ᱥᱚᱢᱟᱡᱽ ᱯᱟᱦᱴᱟ ᱠᱷᱚᱱ ᱦᱚᱲᱟᱜ ᱰᱟᱠ ᱛᱟᱦᱮᱸ ᱠᱟᱱᱟ, ᱡᱮ ᱩᱱᱠᱩ ᱠᱚᱦᱚᱸ ᱟᱞᱳᱪᱚᱱᱟ ᱠᱮᱜᱼᱟ ᱞᱮ ᱡᱮ ᱟᱵᱚᱣᱟᱜ ᱡᱚᱛᱚ ᱜᱩᱞᱳ ᱯᱨᱚᱠᱚᱞᱯᱚ, ᱟᱵᱚᱣᱟᱜ ᱡᱮ ᱠᱨᱤᱥᱚᱠ ᱵᱚᱱᱫᱷᱩ ᱯᱨᱚᱠᱚᱞᱯᱚ, ᱵᱟᱨᱫᱷᱚᱠᱠᱚ ᱵᱷᱟᱛᱟ, ᱵᱤᱫᱷᱚᱵᱟ ᱵᱷᱟᱛᱟ, ᱛᱳᱢᱟᱨ ᱥᱟᱥᱛᱷᱚ ᱥᱟᱛᱷᱤ, ᱠᱷᱟᱫᱽᱫᱚ ᱥᱟᱛᱷᱤ, ᱱᱚᱜᱼᱚᱭ ᱡᱮ ᱥᱚᱨᱠᱟᱨᱟᱜ ᱱᱚᱣᱟ ᱯᱨᱚᱠᱚᱞᱯᱚ ᱢᱮᱱᱟᱜᱼᱟ, ᱥᱤᱠᱠᱷᱟᱥᱨᱤ, ᱠᱚᱱᱱᱟᱥᱨᱤ, ᱨᱩᱯᱚᱥᱨᱤ, ᱡᱩᱵᱚᱥᱨᱤ, ᱱᱚᱜᱼᱚᱭ ᱡᱮ ᱱᱩᱱᱟᱹᱜ ᱫᱷᱚᱨᱚᱱᱟᱜ ᱯᱨᱚᱠᱚᱞᱯᱚ ᱢᱮᱱᱟᱜᱼᱟ, ᱟᱵᱚᱨᱮᱱ ᱦᱚᱲ ᱡᱟᱛᱮ ᱟᱞᱚ ᱠᱚ ᱰᱤᱯᱨᱟᱭᱤᱵᱷ ᱢᱟ, ᱟᱞᱚ ᱠᱚ ᱵᱚᱧᱪᱤᱛᱚᱜ ᱢᱟ, ᱱᱚᱣᱟ ᱠᱚ ᱠᱷᱚᱱ ᱦᱚᱸᱜᱼᱚ ᱱᱟ ᱠᱚ ᱡᱟᱛᱮ ᱩᱱᱠᱩ ᱦᱚᱲ ᱠᱚ ᱟᱛᱟᱝ ᱫᱟᱨᱟᱢ ᱫᱟᱲᱮᱭᱟᱜ ᱢᱟ, ᱱᱚᱜᱼᱚ ᱱᱟ ᱞᱟᱹᱜᱤᱫ ᱛᱮ ᱡᱟᱦᱟᱸ ᱯᱚᱫᱽᱫᱷᱚᱛᱤᱜᱚᱛᱚ ᱫᱤᱠ, ᱱᱚᱣᱟ ᱠᱚ ᱠᱤᱱᱛᱩ ᱡᱚᱛᱚ ᱵᱟᱜᱟᱣ ᱜᱩᱪᱷᱟᱹᱣ ᱦᱩᱭᱩᱜᱼᱟ᱾ ᱟᱪᱪᱷᱟ, ᱱᱚᱜᱼᱚᱭ ᱡᱮ ᱱᱤᱛᱚᱜ ᱡᱟᱦᱟᱸ ᱯᱷᱮᱠ ST certificate ᱤᱫᱤ ᱠᱟᱛᱮ ᱡᱟᱦᱟᱸ ᱱᱤᱛᱚᱜ ᱟᱵᱚ ᱵᱮᱝᱜᱚᱞ ᱫᱤᱥᱚᱢ ᱨᱮ ᱡᱟᱦᱟᱸ ᱮᱴᱠᱮᱴᱚᱬᱮ ᱛᱮᱭᱟᱨ ᱠᱟᱱᱟ, ᱚᱱᱟ ᱤᱫᱤ ᱠᱟᱛᱮ ᱟᱢ ᱡᱟᱦᱟᱱᱟᱜ ᱮᱢ ᱞᱟᱹᱭᱟ? ᱦᱮᱸ, ᱯᱷᱮᱠ ᱫᱚ ᱦᱟᱸᱜ ᱫᱚ ᱱᱚᱣᱟ ᱞᱤᱭᱮ ᱫᱚ ᱠᱚᱴᱷᱤᱱ ᱪᱟᱞᱟᱜ ᱠᱟᱱᱟ ᱯᱨᱚᱥᱟᱥᱚᱱᱤᱠ ᱵᱷᱟᱵᱽ ᱛᱮᱦᱚᱸ᱾ ᱟᱫᱚᱞᱮ ᱢᱮᱱᱮᱫᱼᱟ ᱡᱮ ᱚᱱᱠᱟᱱ ᱯᱷᱮᱠ ᱥᱟᱨᱴᱤᱯᱷᱤᱠᱮᱴ ᱚᱠᱚᱭᱟᱜ ᱢᱮᱱᱟᱜᱼᱟ, ᱚᱠᱚᱭ ᱚᱱᱠᱟᱱᱟᱜ ᱯᱷᱮᱠ ᱥᱟᱨᱴᱤᱯᱷᱤᱠᱮᱴ ᱢᱮᱱᱟᱜᱼᱟ, ᱚᱱᱟ ᱫᱮᱱ DM ᱵᱚᱱ ᱮᱢᱟᱭᱟ᱾ DM ᱠᱤᱱᱛᱩ ᱤᱱᱠᱳᱭᱟᱨᱤ ᱠᱟᱛᱮ ᱩᱱᱠᱩᱭ ᱧᱮᱞ ᱠᱚᱣᱟ, ᱥᱟᱹᱨᱤ ᱱᱚᱣᱟ ᱯᱷᱮᱠ ᱠᱟᱱᱟ ᱥᱮ ᱥᱟᱹᱨᱤᱭᱟᱜ ᱠᱟᱱ ᱛᱟᱭᱟ᱾ ᱡᱩᱫᱤ ᱯᱷᱮᱠ ᱦᱩᱭᱩᱜᱼᱟ, ᱩᱱᱤ ᱫᱚ ᱡᱩᱫᱤ ᱚᱱᱟ ᱯᱷᱮᱠ ᱥᱟᱨᱴᱤᱯᱷᱤᱠᱮᱴ ᱛᱮ ᱡᱟᱦᱟᱱᱟᱜ ᱠᱟᱹᱢᱤ ᱨᱮ ᱵᱚᱦᱟᱞ ᱢᱮᱱᱟᱭᱟ, ᱩᱱᱤ ᱫᱚ ᱚᱸᱰᱮ ᱠᱷᱚᱱᱟᱜ ᱵᱚᱧᱪᱤᱛᱚᱜᱼᱟ᱾ ᱟᱪᱪᱷᱟ, ᱟᱢ ᱴᱷᱮᱱ ᱱᱚᱝᱠᱟ ᱠᱳᱱᱳ ᱠᱤ ᱮᱯᱞᱤᱠᱮᱥᱚᱱ ᱢᱟᱱᱮ ᱯᱩᱛᱷᱤᱜᱚᱛᱚ ᱵᱷᱟᱵᱽᱛᱮ ᱪᱟᱞᱟᱣ ᱠᱟᱱᱟ? ᱠᱳᱱᱳ ᱤᱧ ᱴᱷᱮᱱ ᱯᱷᱮᱠ ᱥᱟᱨᱴᱤᱯᱷᱤᱠᱮᱴ, ᱤᱧᱤᱧ ᱞᱟᱹᱭ ᱠᱟᱜ ᱠᱚᱣᱟ ᱟᱵᱚᱨᱮᱱ ᱢᱟᱱᱚᱛᱟᱱ ᱠᱚ ᱡᱮ ᱱᱤᱛ ᱦᱟᱹᱵᱤᱡ ᱯᱷᱮᱠ, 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 ᱯᱷᱮᱠ ᱵᱚᱱ ᱞᱟᱹᱭᱫᱟ, ᱚᱠᱟᱨᱮ ᱱᱚᱝᱠᱟᱱᱟᱜ ᱯᱷᱮᱠ ᱥᱟᱨᱴᱤᱯᱷᱤᱠᱮᱴ ᱚᱠᱚᱭᱟᱜ ᱢᱮᱱᱟᱜᱼᱟ, ᱫᱮᱱ ᱵᱚᱱ ᱟᱹᱜᱩᱭ ᱢᱟ᱾ ᱫᱮᱱ ᱚᱱᱟ ᱞᱟᱹᱜᱤᱫ ᱛᱮ ᱤᱧ ᱥᱚᱵᱷᱟᱫᱷᱤᱯᱚᱛᱤ ᱦᱤᱥᱟᱹᱵ ᱛᱮ ᱦᱤᱱᱟᱹᱧᱟ, DM ᱢᱮᱱᱟᱭᱟ ᱱᱚᱰᱮ, SP ᱢᱮᱱᱟᱭᱟ, ᱡᱚᱛᱚ ᱵᱚᱱ ᱧᱮᱞᱟ᱾ ᱱᱩᱠᱩᱧ ᱞᱟᱹᱭ ᱠᱟᱜ ᱠᱚᱣᱟ, ᱢᱮᱱᱫᱟ ᱠᱚ, "হ্যাঁ স্যার, ফেক সার্টিফিকেট কার আছে আপনারা দেখান, এই আপনাদের সার্টিফিকেট নিয়ে কে একজন চাকরি করছে, তাকে আমরা অবশ্যই যদি তার প্রমাণিত হয়, প্রমাণ সাপেক্ষে তাকে বহিষ্কার করা হবে।" ᱟᱪᱪᱷᱟ, ᱱᱤᱛᱚᱜ ᱡᱚᱛᱚ ᱱᱤᱛᱚᱜ ᱡᱟᱦᱟᱸ ᱵᱟᱸᱠᱩᱲᱟ ᱱᱟᱜᱟᱨ ᱡᱟᱯᱟᱜ ᱨᱮ ᱱᱩᱱᱟᱹᱜ ᱜᱟᱱ ᱟᱹᱛᱩ ᱵᱮᱱᱟᱜ ᱠᱟᱱᱟ, ᱱᱚᱣᱟ ᱟᱹᱛᱩ ᱤᱫᱤ ᱠᱟᱛᱮ ᱡᱟᱦᱟᱸ ᱜᱚᱡ ᱵᱩᱨᱩ ᱯᱚᱨᱮ ᱪᱤᱱᱛᱟᱹ ᱵᱷᱟᱵᱽᱱᱟ ᱡᱮ ᱥᱚᱥᱟᱱ, ᱱᱤᱛᱚᱜ ᱪᱤᱱᱛᱟᱹ ᱵᱷᱟᱵᱽᱱᱟ ᱠᱟᱱᱟ ᱡᱮ ᱟᱵᱚ ᱱᱚᱰᱮ ᱠᱷᱚᱱ ᱜᱚᱡ ᱵᱩᱨᱩ ᱠᱟᱛᱮ ᱡᱟᱦᱟᱸ ᱥᱚᱥᱟᱱ ᱫᱚ ᱛᱮᱭᱟᱨ ᱨᱮᱱᱟᱜ ᱠᱤ ᱠᱳᱱᱳ ᱯᱚᱨᱤᱠᱚᱞᱯᱚᱱᱟ ᱠᱤ ᱢᱮᱱᱟᱜᱼᱟ? ᱱᱚᱣᱟ ᱫᱚ ᱟᱛᱳ ᱦᱚᱲ ᱠᱚ ᱯᱚᱨᱤᱠᱚᱞᱯᱚᱱᱟᱭᱟ, ᱥᱚᱨᱠᱟᱨ ᱫᱚ ᱵᱟᱭ ᱯᱚᱨᱤᱠᱚᱞᱯᱚᱱᱟ᱾ ᱦᱚᱴᱟᱛ ᱫᱚ ᱟᱵᱚ ᱡᱟᱦᱟᱸ ᱟᱛᱳ ᱵᱚᱱ ᱛᱚᱞ ᱮᱫᱟ, ᱜᱩᱨᱩ ᱜᱚᱢᱠᱮ ᱪᱮᱫ ᱞᱟᱹᱭ ᱠᱟᱫᱟ? ᱟᱢᱟᱜ ᱟᱛᱳ ᱞᱟᱹᱜᱤᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱟᱢᱟᱜ ᱥᱚᱢᱟᱡᱽ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱛᱟᱦᱚᱞᱮ ᱟᱢ ᱡᱩᱫᱤᱢ ᱫᱟᱹᱵᱤᱭᱟ, ᱟᱢ ᱡᱩᱫᱤᱢ ᱢᱮᱱᱟ, ᱥᱚᱨᱠᱟᱨ ᱡᱩᱫᱤᱢ ᱢᱮᱛᱟᱭᱟ ᱡᱮ ᱤᱧᱟᱹᱜ ᱫᱚ ᱱᱚᱰᱮ ᱡᱟᱦᱮᱨ ᱛᱷᱟᱱ ᱵᱮᱱᱟᱣ ᱦᱩᱭᱩᱜᱼᱟ, ᱦᱚᱸᱜᱼᱚᱭ ᱛᱟᱦᱚᱞᱮ ᱟᱞᱮᱭᱟᱜ ᱫᱮᱵᱚᱥᱛᱷᱟᱱ ᱨᱮᱱᱟᱜ ᱯᱟᱴᱴᱟ, ᱦᱮᱸ, ᱱᱤᱭᱟᱹ 5 ᱠᱟᱴᱷᱟ ᱥᱮ 10 ᱠᱟᱴᱷᱟ ᱥᱮ 1.5 ᱵᱤᱜᱷᱟᱹ ᱟᱞᱮᱭᱟᱜ ᱱᱚᱣᱟ ᱯᱟᱴᱴᱟ ᱢᱮᱱᱟᱜᱼᱟ, ᱱᱚᱰᱮ ᱟᱞᱮᱭᱟᱜ ᱡᱟᱦᱮᱨ ᱛᱷᱟᱱ ᱵᱮᱱᱟᱣ ᱟᱞᱮ, ᱥᱚᱨᱠᱟᱨ ᱠᱚ ᱵᱮᱱᱟᱣ ᱮᱫᱟ᱾ ᱱᱚᱜᱼᱚᱭ ᱱᱚᱰᱮ ᱢᱟᱹᱡᱷᱤ ᱛᱷᱟᱱ, ᱱᱚᱣᱟ ᱵᱮᱱᱟᱣ ᱟᱠᱚ᱾ ᱱᱚᱜᱼᱚᱭ ᱱᱚᱰᱮ ᱟᱞᱮᱭᱟᱜ ᱫᱚ ᱢᱟᱲ ᱜᱷᱟᱹᱴᱤ ᱥᱮ ᱡᱟᱦᱟᱸ ᱵᱚᱱ ᱢᱮᱱᱫᱟ ᱥᱚᱥᱟᱱ ᱜᱷᱟᱴ, ᱡᱮ ᱱᱚᱜᱼᱚ ᱱᱟ ᱟᱞᱮᱭᱟᱜ ᱱᱚᱣᱟ ᱯᱟᱴᱴᱟ, ᱱᱚᱜᱼᱚᱭ ᱦᱮᱱᱟᱜᱼᱟ, ᱨᱮᱠᱚᱨᱰ ᱢᱮᱱᱟᱜᱼᱟ, ᱫᱮᱱ ᱱᱚᱰᱮ ᱚᱱᱟ ᱥᱚᱨᱠᱟᱨ ᱫᱚ ᱠᱚᱨᱟᱣ ᱞᱟᱹᱜᱤᱫ ᱨᱩᱡᱩ ᱢᱮᱱᱟᱜᱼᱟ, ᱠᱤᱱᱛᱩ ᱟᱵᱚ ᱵᱟᱵᱚᱱ ᱮᱢ ᱫᱟᱲᱮᱭᱟᱜ ᱠᱟᱱᱟ᱾ ᱟᱨ ᱤᱧ ᱛᱚ ᱥᱚᱵᱷᱟᱫᱷᱤᱯᱚᱛᱤ ᱢᱤᱱᱟᱹᱧᱟ, ᱤᱧ ᱴᱷᱮᱱ ᱛᱚ ᱡᱚᱛᱚ ᱨᱚᱠᱚᱢ ᱠᱟᱜᱚᱡᱽ ᱦᱮᱱᱟᱜᱼᱟ, ᱤᱧ ᱛᱚᱧ ᱠᱚᱭ ᱠᱟᱱᱟ ᱡᱮ ᱫᱮᱱ ᱚᱠᱚᱭ ᱠᱚᱣᱟᱜ ᱢᱮᱱᱟᱜᱼᱟ ᱱᱚᱝᱠᱟᱱ ᱠᱟᱜᱚᱡᱽ ᱟᱹᱜᱩᱭ ᱛᱟᱵᱚᱱ ᱯᱮ, ᱠᱤᱱᱛᱩ ᱢᱟᱛᱨᱚ ᱱᱮᱥ ᱫᱚ 17ᱴᱤᱧ ᱧᱟᱢ ᱠᱟᱫᱟ, ᱮᱠᱫᱚᱢ ᱢᱟᱴᱷᱮ ᱡᱟᱦᱮᱨ ᱛᱷᱟᱱ ᱟᱨ ᱢᱚᱴᱮ ᱢᱚᱬᱮ ᱜᱚᱴᱟᱝ ᱢᱟᱹᱡᱷᱤ ᱛᱷᱟᱱ᱾ ᱢᱟᱱᱮ ᱱᱚᱣᱟ ᱫᱚ ᱡᱮ ᱥᱚᱨᱠᱟᱨ ᱞᱟᱹᱜᱤᱫ ᱛᱮ ᱡᱮ ᱫᱮᱱ ᱱᱩᱱᱟᱹᱜ ᱢᱤᱫ ᱜᱟᱫᱟᱧ ᱮᱢ ᱫᱟᱲᱮᱭᱟᱜ ᱠᱟᱱᱟ, ᱵᱟᱹᱧ ᱫᱟᱲᱮᱭᱟᱜ ᱠᱟᱱᱟ ᱛᱚ᱾ ᱠᱟᱨᱚᱱ ᱤᱧ ᱛᱚ ᱚᱠᱚᱭ ᱴᱷᱮᱱᱤᱧ ᱧᱮᱞᱟ? ᱤᱧ ᱛᱚ ᱵᱤᱵᱷᱤᱱᱱᱚ ᱟᱵᱚᱨᱮᱱ ᱡᱟᱦᱟᱸᱭ ᱴᱨᱟᱭᱵᱮᱞ ᱰᱤᱯᱟᱨᱴᱢᱮᱱᱴ, ᱡᱟᱦᱟᱸᱭ ᱫᱚ ᱟᱵᱚᱣᱟᱜ ᱞᱮᱢᱯᱥ ᱛᱟᱞᱟᱛᱮ, ᱞᱮᱢᱯᱥ ᱢᱤᱫᱴᱟᱝ ᱟᱵᱚᱣᱟᱜ ᱫᱚ ᱥᱩᱫᱷᱩ ᱮᱠᱮᱱ ᱴᱨᱟᱭᱵᱮᱞ ᱠᱚᱣᱟᱜ ᱚᱸᱰᱮ ᱫᱚ ᱵᱮᱱᱤᱯᱷᱤᱴ ᱠᱚ ᱧᱟᱢᱟ, ᱥᱩᱫᱷᱩ ᱴᱨᱟᱭᱵᱮᱞ ST᱾ ᱛᱟᱦᱚᱞᱮ ᱱᱩᱠᱩ ᱤᱧ ᱞᱮᱢᱯᱥ ᱠᱚᱧ ᱢᱮᱛᱟ ᱠᱚ ᱠᱟᱱᱟ, ᱟᱵᱚᱣᱟᱜ ᱡᱮ 20ᱴᱤ ᱞᱮᱢᱯᱥ ᱢᱮᱱᱟᱜᱼᱟ ᱵᱟᱸᱠᱩᱲᱟ ᱡᱮᱞᱟ ᱨᱮ, ᱢᱮᱱᱫᱟᱹᱧ ᱫᱮᱱ ᱟᱯᱮ ᱴᱷᱮᱱ ᱠᱷᱚᱱ ᱪᱮᱫ ᱠᱳᱱᱳ ᱟᱵᱮᱫᱚᱱ ᱢᱮᱱᱟᱜᱼᱟ? ᱟᱵᱚᱣᱟᱜ ᱴᱨᱟᱭᱵᱮᱞ ᱰᱤᱯᱟᱨᱴᱢᱮᱱᱴ ᱠᱳᱱᱳ, ᱟᱵᱚᱣᱟᱜ ᱵᱞᱚᱠ ᱴᱨᱟᱭᱵᱮᱞ ᱚᱯᱷᱤᱥ ᱨᱮ ᱠᱳᱱᱳ ᱟᱵᱮᱫᱚᱱ ᱢᱮᱱᱟᱜᱼᱟ? ᱫᱮᱱ ᱱᱚᱝᱠᱟ ᱤᱧ ᱴᱷᱮᱱ ᱟᱹᱜᱩᱭ ᱯᱮ, ᱫᱮᱱ ᱱᱚᱣᱟ ᱠᱚᱵᱚᱱ ᱢᱟᱜᱟᱣ ᱜᱩᱪᱷᱟᱹᱣᱟ᱾ ᱟᱪᱪᱷᱟ, ᱟᱨ ᱢᱤᱫᱴᱟᱝ ᱡᱟᱦᱟᱸ ᱠᱚᱥᱪᱮᱱ, ᱢᱟᱱᱮ ᱠᱩᱠᱞᱤ ᱛᱟᱦᱮᱱ ᱠᱟᱱᱟ ᱡᱮ ᱱᱟᱦᱟᱜ ᱵᱟᱸᱠᱩᱲᱟ ᱱᱟᱜᱟᱨ ᱟᱹᱛᱩ ᱡᱟᱯᱟᱜ ᱨᱮ ᱡᱟᱦᱟᱸ ᱥᱴᱚᱞ ᱵᱮᱱᱟᱣ ᱟᱠᱟᱱ ᱴᱨᱟᱭᱵᱮᱞ ᱠᱚ ᱞᱟᱹᱜᱤᱫ, ᱚᱱᱟ ᱥᱴᱚᱞ ᱨᱮᱱᱟᱜ ᱱᱤᱛᱚᱜ ᱯᱚᱨᱡᱚᱱᱛᱚ ᱩᱱᱟᱹᱜ ᱮᱯᱞᱤᱠᱮᱥᱚᱱ ᱮᱢ ᱦᱩᱭ ᱠᱟᱱᱟ, ᱱᱤᱛᱚᱜ ᱯᱚᱨᱡᱚᱱᱛᱚ ᱠᱳᱱᱳ ᱥᱩᱨᱟᱦᱟ ᱵᱟᱝ ᱪᱟᱞᱟᱜ ᱠᱟᱱᱟ᱾ ᱰᱤᱥᱴᱨᱤᱵᱤᱭᱩᱥᱚᱱ ᱦᱩᱭᱩᱜᱼᱟ᱾ ᱚᱱᱟ ᱫᱚ ᱤᱧ ᱜᱤᱧ ᱵᱚᱱᱫᱚ ᱟᱠᱟᱫᱼᱟ᱾ ᱫᱤᱠᱩ ᱦᱚᱲ ᱠᱚ ᱦᱟᱛᱟᱣ ᱞᱮᱫ ᱛᱟᱵᱚᱱᱟ, ᱩᱱᱤ ᱡᱟᱦᱟᱸᱭ RMᱮ ᱛᱟᱦᱮᱸ ᱠᱟᱱᱟ, ᱫᱤᱠᱩ ᱦᱚᱲᱮ ᱚᱞᱨᱮᱰᱤ ᱵᱤᱞᱤᱭᱟᱜ ᱠᱚ ᱛᱟᱦᱮᱸᱫ᱾ ᱤᱧ ᱚᱱᱟ ᱴᱳᱴᱟᱞᱤ ᱫᱷᱚᱢᱠᱟᱣ ᱠᱟᱛᱮᱧ ᱵᱚᱱᱫᱚ ᱠᱮᱫᱟ᱾ ᱪᱤᱠᱟᱹᱛᱮ ᱟᱢ ᱥᱟᱱᱛᱟᱲᱟᱜ ᱚᱠᱟ ᱪᱮᱫ ᱚᱛᱷᱚᱨᱤᱴᱤ ᱛᱮ ᱱᱚᱣᱟ ᱟᱢᱮᱢ ᱰᱤᱥᱴᱨᱤᱵᱤᱭᱩᱥᱚᱱᱮᱫ ᱛᱟᱦᱮᱸᱫ? ᱠᱤᱱᱛᱩ ᱱᱚᱝᱠᱟᱱᱟᱜ ᱵᱮᱵᱚᱥᱛᱷᱟ ᱵᱚᱱᱫᱚ ᱦᱩᱭ ᱠᱟᱱᱟ᱾ ᱱᱚᱣᱟ ᱠᱚ ᱢᱤᱫᱴᱟᱝ ᱯᱨᱚᱥᱟᱥᱚᱱᱤᱠ ᱞᱟᱹᱭ ᱦᱩᱭ ᱠᱟᱱᱟ᱾ ᱱᱚᱣᱟ ᱠᱚ ᱟᱵᱚᱨᱮᱱ ᱦᱚᱲ ᱡᱟᱦᱟᱸ ᱠᱨᱟᱭᱴᱮᱨᱤᱭᱟ ᱢᱮᱱᱟᱜᱼᱟ ᱱᱚᱣᱟ ᱥᱴᱚᱞ ᱦᱟᱛᱟᱣ ᱞᱟᱹᱜᱤᱫ ᱛᱮ, ᱡᱟᱦᱟᱸ ᱟᱭᱟᱜ ᱴᱨᱮᱰ ᱞᱟᱭᱥᱮᱱᱥ, ᱩᱱᱤᱭᱟᱜ ᱡᱟ ᱡᱟ ᱱᱚᱣᱟ ᱠᱨᱟᱭᱴᱮᱨᱤᱭᱟ ᱢᱮᱱᱟᱜᱼᱟ, ᱚᱱᱟ ᱠᱚᱠᱚ ᱢᱤᱫᱴᱟᱝ ᱱᱚᱰᱮ ᱠᱷᱚᱱ ᱱᱳᱴᱤᱯᱷᱤᱠᱮᱥᱚᱱ ᱩᱰᱩᱠ ᱦᱩᱭᱩᱜᱼᱟ, ᱩᱱᱠᱩ ᱠᱚ ᱮᱢ ᱞᱮᱠᱷᱟᱱ ᱜᱮ ᱟᱵᱚᱨᱮᱱ ᱥᱟᱱᱛᱟᱲ ᱦᱚᱲ ᱠᱚ ᱧᱟᱢᱟ᱾ ᱟᱪᱪᱷᱟ, ᱟᱹᱰᱤ ᱟᱹᱰᱤ ᱥᱟᱨᱦᱟᱣ᱾ ᱫᱷᱟᱹᱨᱛᱤ ᱨᱮᱱ ᱢᱟᱹᱱᱢᱤ ᱟᱨ ᱡᱤᱵᱽ ᱡᱤᱭᱟᱹᱞᱤ ᱟᱨ ᱥᱮ ᱪᱟᱥ ᱟᱵᱟᱫ ᱮᱢᱟᱱ ᱠᱚᱨᱮ ᱫᱟᱜ ᱫᱚ ᱟᱹᱰᱤ ᱜᱮ ᱞᱟᱹᱠᱛᱤᱭᱟ᱾ ᱫᱟᱜ ᱵᱮᱜᱚᱨ ᱚᱦᱚᱢ ᱵᱟᱧᱪᱟᱣ ᱠᱚᱜᱼᱟ᱾ ᱟᱹᱰᱤ ᱜᱟᱱ ᱡᱟᱭᱜᱟ ᱠᱚᱨᱮ ᱧᱮᱞ ᱟᱨ ᱥᱮ ᱟᱸᱡᱚᱢ ᱠᱟᱱᱟ ᱫᱟᱜ ᱨᱮᱱᱟᱜ ᱟᱱᱟᱴ᱾ ᱱᱤᱛ ᱦᱟᱹᱵᱤᱡ ᱛᱮ ᱰᱟᱹᱰᱤ ᱰᱚᱵᱷᱟᱜ ᱫᱟᱜ ᱧᱩ ᱠᱟᱛᱮ ᱡᱤᱭᱚᱱ ᱠᱚ ᱠᱷᱟᱸᱰᱟᱣᱮᱫ ᱠᱟᱱᱟ᱾ ᱱᱚᱝᱠᱟᱱ ᱢᱩᱦᱤᱢ ᱦᱟᱞᱚᱛ ᱧᱮᱞ ᱠᱟᱛᱮ ᱨᱮᱦᱚᱸ ᱥᱚᱨᱠᱟᱨ ᱯᱟᱦᱴᱟ ᱠᱷᱚᱱ ᱵᱟᱝ ᱠᱚ ᱢᱮᱫ ᱞᱩᱛᱩᱨ ᱟᱠᱚ ᱠᱟᱱᱟ᱾ ᱫᱟᱭ ᱥᱟᱨᱟ ᱞᱮᱠᱟᱛᱮ ᱵᱮᱵᱚᱥᱛᱟ ᱦᱩᱭᱩᱜ ᱠᱟᱱ ᱨᱮᱦᱚᱸ ᱴᱷᱤᱠ ᱞᱮᱠᱟᱛᱮ ᱫᱟᱜ ᱵᱟᱝ ᱠᱚ ᱧᱟᱢᱮᱫ ᱠᱟᱱᱟ᱾ ᱵᱤᱨᱵᱷᱩᱢ ᱡᱮᱞᱟ ᱨᱮᱱᱟᱜ ᱢᱤᱫ ᱵᱟᱨ ᱟᱹᱫᱤᱵᱟᱹᱥᱤ ᱥᱟᱱᱛᱟᱞ ᱟᱛᱳ ᱨᱮ ᱫᱟᱜ ᱟᱱᱟᱴ ᱠᱷᱚᱱ ᱨᱤᱦᱟᱹᱭ ᱧᱟᱢ ᱞᱟᱹᱜᱤᱫ ᱥᱚᱨᱠᱟᱨ ᱯᱟᱦᱴᱟ ᱠᱷᱚᱱ ᱜᱚᱴᱟ ᱟᱛᱳ ᱫᱟᱜ ᱨᱮᱱᱟᱜ ᱯᱟᱭᱤᱯ ᱞᱟᱭᱤᱱ ᱯᱨᱚᱠᱚᱞᱯᱚ ᱢᱟᱫᱽᱫᱷᱚᱢ ᱛᱮ ᱫᱟᱜ ᱠᱚ ᱧᱟᱢᱮᱫ ᱠᱟᱱᱟ᱾ ᱱᱚᱣᱟ ᱪᱷᱟᱰᱟ ᱠᱟᱛᱮ ᱦᱚᱸ NGO ᱦᱚᱛᱮᱡ ᱛᱮ ᱚᱲᱟᱜ ᱚᱲᱟᱜ ᱯᱟᱭᱤᱯ ᱞᱟᱭᱤᱱ ᱢᱟᱫᱽᱫᱷᱚᱢ ᱛᱮ ᱫᱟᱜ ᱠᱚ ᱧᱟᱢᱮᱫ ᱠᱟᱱᱟ᱾ ᱵᱤᱨᱵᱷᱩᱢ ᱡᱮᱞᱟ ᱨᱮᱱᱟᱜ ᱪᱚᱱᱫᱨᱚᱯᱩᱨ ᱛᱷᱟᱱᱟ ᱮᱞᱟᱠᱟ ᱨᱮ ᱪᱷᱟᱛᱤᱱᱟ ᱠᱚᱨᱚᱝ, ᱡᱟᱵᱚᱱᱤ, ᱜᱷᱟᱴ ᱵᱚᱞᱞᱚᱵᱷᱯᱩᱨ ᱮᱢᱟᱱ ᱟᱛᱳ ᱠᱚᱨᱮ ᱡᱚᱞ ᱡᱤᱵᱚᱱ ᱢᱤᱥᱚᱱ 18 ᱧᱩᱢᱟᱱ ᱯᱨᱚᱠᱚᱞᱯᱚ ᱠᱷᱚᱱ ᱠᱟᱹᱢᱤ ᱦᱚᱨᱟ ᱪᱟᱞᱟᱜ ᱠᱟᱱᱟ᱾ ᱢᱤᱢᱤᱫ ᱟᱛᱳ ᱨᱮ 5000 ᱞᱤᱴᱟᱨ ᱴᱮᱝᱠ ᱠᱷᱚᱱ ᱜᱚᱴᱟ ᱟᱛᱳ ᱯᱟᱭᱤᱯ ᱞᱟᱭᱤᱱ ᱠᱷᱚᱱ ᱚᱲᱟᱜ ᱨᱮ ᱠᱟᱱᱮᱠᱥᱚᱱ ᱠᱚ ᱦᱟᱛᱟᱣ ᱟᱠᱟᱫᱟ᱾ ᱢᱤᱫ ᱞᱮᱠᱟᱛᱮ ᱞᱟᱹᱭ ᱜᱟᱱᱚᱜᱼᱟ, ᱵᱮᱜᱚᱨ ᱠᱷᱚᱨᱚᱪ ᱛᱮ ᱫᱟᱜ ᱠᱚ ᱧᱟᱢᱮᱫ ᱠᱟᱱᱟ᱾ ᱚᱠᱚᱭ ᱛᱤᱱᱟᱹᱜ ᱫᱟᱜ ᱠᱚ ᱵᱮᱵᱚᱦᱟᱨᱮᱫ ᱠᱟᱱᱟ, ᱚᱱᱟ ᱞᱮᱠᱟᱛᱮ ᱤᱞᱮᱠᱴᱨᱤᱠ ᱵᱤᱞ ᱞᱟᱜᱟᱣ ᱟᱠᱚᱣᱟ ᱢᱮᱱᱛᱮ ᱯᱮ ᱪᱟᱸᱫᱚ ᱨᱮ 50 ᱠᱷᱚᱱ 70 ᱴᱟᱠᱟ ᱞᱟᱜᱟᱣ ᱟᱠᱚ ᱠᱟᱱᱟ᱾ ᱚᱠᱟ ᱚᱲᱟᱜ ᱨᱮ ᱛᱤᱱᱟᱹᱜ ᱫᱟᱜ ᱵᱮᱵᱚᱦᱟᱨᱚᱜ ᱠᱟᱱᱟ, ᱚᱱᱟ ᱵᱟᱰᱟᱭᱚᱜ ᱞᱟᱹᱜᱤᱫ ᱫᱟᱜ ᱢᱤᱴᱟᱨ ᱞᱟᱜᱟᱣ ᱢᱮᱱᱟᱜᱼᱟ᱾ ᱫᱮᱞᱟ ᱵᱚᱱ ᱟᱸᱡᱚᱢ ᱞᱮᱜᱮ ᱫᱟᱜ ᱨᱮᱱᱟᱜ ᱵᱮᱵᱚᱥᱛᱟ ᱧᱟᱢ ᱟᱠᱟᱫ ᱟᱛᱳ ᱨᱮᱱ ᱟᱨ NSE ᱨᱮ ᱠᱟᱹᱢᱤᱭᱮᱫ ᱠᱚᱣᱟᱜ ᱠᱟᱛᱷᱟ᱾ ᱵᱤᱨᱵᱷᱩᱢ ᱠᱷᱚᱱ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ ᱟᱨ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱛᱤᱦᱤᱧ ᱫᱚ ᱦᱮᱡ ᱦᱩᱭ ᱠᱟᱱᱟ ᱵᱤᱨᱵᱷᱩᱢ ᱡᱮᱞᱟ ᱨᱮᱱᱟᱜ ᱪᱚᱱᱫᱨᱚᱯᱩᱨ ᱛᱷᱟᱱᱟ ᱨᱮᱱᱟᱜ ᱪᱷᱟᱛᱤᱱᱟ ᱟᱹᱛᱩ᱾ ᱱᱚᱣᱟ ᱟᱹᱛᱩ ᱨᱮ ᱦᱟᱞᱮ ᱜᱮ ᱫᱟᱜ ᱨᱮᱱᱟᱜ ᱠᱟᱱᱮᱠᱥᱮᱱ ᱠᱚ ᱮᱢ ᱟᱠᱟᱫ ᱠᱚᱣᱟ᱾ ᱱᱚᱰᱮ ᱫᱟᱜ ᱨᱮᱱᱟᱜ ᱥᱚᱢᱚᱥᱥᱟ ᱛᱟᱦᱮᱸ ᱠᱟᱱᱟ᱾ ᱟᱫᱚ ᱱᱚᱜᱼᱚᱭ ᱠᱚ ᱮᱢ ᱟᱠᱟᱫ ᱠᱚᱣᱟ ᱠᱚ, ᱚᱠᱟ ᱞᱮᱠᱟ ᱠᱚ ᱧᱟᱢ ᱮᱫᱟ ᱥᱮ ᱵᱟᱠᱚ ᱧᱟᱢ ᱮᱫᱟ, ᱚᱱᱟ ᱜᱮᱵᱚᱱ ᱠᱩᱞᱤ ᱠᱚᱣᱟ᱾ ᱱᱚᱜᱼᱚᱭ ᱱᱚᱣᱟ ᱫᱚ ᱟᱹᱛᱩ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱᱟ, ᱟᱹᱰᱤ ᱢᱟᱨᱟᱝ ᱟᱹᱛᱩ ᱠᱟᱱ ᱜᱮᱭᱟ᱾ ᱥᱟᱱᱛᱟᱲ ᱠᱟᱱᱟᱢ ᱛᱚ? ᱟᱪᱪᱷᱟ, ᱱᱚᱰᱮ ᱞᱟᱭᱤᱱ ᱠᱚ ᱮᱢ ᱟᱠᱟᱫ ᱯᱮᱭᱟ ᱛᱤᱱᱟᱹᱜ ᱫᱤᱱ ᱞᱟᱦᱟᱨᱮ? ᱢᱚᱴᱟᱢᱩᱴᱤ 2 ᱢᱟᱹᱦᱱᱟᱹ ᱦᱩᱭᱩᱜ ᱠᱟᱱᱟ᱾ 2 ᱢᱟᱹᱦᱱᱟᱹ ᱜᱟᱱ᱾ ᱦᱮᱸ᱾ ᱫᱟᱜ ᱴᱷᱤᱠ ᱴᱷᱟᱠ ᱦᱤᱡᱩᱜ ᱠᱟᱱᱟ? ᱦᱮᱸ, ᱴᱷᱤᱠ ᱴᱷᱟᱠ ᱦᱤᱡᱩᱜ ᱠᱟᱱ ᱜᱮᱭᱟ, ᱥᱮᱛᱟᱜ ᱟᱨ ᱟᱹᱭᱩᱵ ᱵᱟᱨ ᱫᱚᱢ᱾ ᱟᱫᱚ ᱱᱚᱣᱟ ᱦᱚᱛᱮᱡ ᱛᱮ ᱥᱚᱨᱠᱟᱨ ᱠᱷᱚᱱ ᱠᱚ ᱮᱢ ᱟᱠᱟᱫ ᱯᱮᱭᱟ ᱥᱮ NGO ᱠᱷᱚᱱᱟᱜ? ᱱᱤᱭᱟᱹ ᱫᱚ ᱢᱤᱫᱴᱮᱱ NGO ᱞᱮᱠᱟ ᱜᱮ ᱠᱟᱱᱟ, ᱡᱟᱦᱟᱸ ᱫᱚ ᱧᱩᱛᱩᱢ ᱦᱩᱭᱩᱜ ᱠᱟᱱᱟ ᱣᱟᱴᱟᱨ ᱯᱷᱚᱨ ᱯᱤᱯᱚᱞ, ᱚᱱᱟ ᱧᱩᱛᱩᱢ ᱜᱮ᱾ ᱟᱪᱪᱷᱟ᱾ ᱟᱨ ᱚᱱᱟ ᱦᱚᱛᱮᱡ ᱛᱮ ᱯᱚᱭᱥᱟ ᱯᱟᱹᱛᱤ ᱠᱚ ᱦᱟᱛᱟᱣ ᱮᱫᱟ ᱥᱮ ᱯᱷᱨᱤ ᱛᱮᱠᱚ ᱮᱢᱟ ᱯᱮ ᱠᱟᱱᱟ? ᱵᱟᱝ, ᱱᱤᱭᱟᱹ ᱫᱚ ᱯᱚᱭᱥᱟ ᱛᱮᱜᱮ ᱠᱚ ᱟᱨᱠᱤ, ᱡᱟᱦᱟᱸ ᱯᱷᱨᱤ ᱛᱮᱠᱚ ᱮᱢ ᱫᱚᱠᱚ ᱮᱢ ᱠᱟᱱ ᱜᱮᱭᱟ, ᱡᱟᱦᱟᱸ ᱢᱚᱴᱚᱨ ᱪᱟᱹᱞᱩᱜ ᱠᱟᱱᱟ, ᱚᱱᱟ ᱨᱮᱱᱟᱜ ᱵᱤᱞ ᱠᱟᱞᱮᱠᱥᱚᱱ, ᱢᱟᱱᱮ ᱡᱟᱦᱟᱸ ᱠᱚ ᱦᱟᱛᱟᱣ ᱠᱟᱫᱟ ᱡᱟᱦᱟᱸᱭ ᱡᱟᱦᱟᱸᱭ, ᱩᱱᱠᱩ ᱴᱷᱮᱱ ᱜᱮ ᱠᱟᱞᱮᱠᱥᱚᱱ ᱠᱟᱛᱮ ᱵᱤᱞ ᱢᱮᱴᱟᱜ ᱠᱟᱱᱟ᱾ ᱟᱨ ᱱᱚᱣᱟ ᱢᱟᱡᱷᱮ ᱰᱤᱥᱴᱟᱵ ᱠᱟᱱᱟ ᱥᱮ ᱱᱚᱝᱠᱟ ᱴᱷᱤᱠ ᱜᱮ ᱠᱚᱱᱴᱤᱱᱤᱭᱩ ᱪᱟᱹᱞᱩᱜ ᱠᱟᱱᱟ? ᱴᱷᱤᱠ ᱜᱮ ᱠᱚᱱᱴᱤᱱᱤᱭᱩ ᱪᱟᱹᱞᱩᱜ ᱠᱟᱱᱟ ᱮᱠᱷᱚᱱ ᱫᱚ᱾ ᱟᱪᱪᱷᱟ, ᱟᱯᱮᱭᱟᱜ ᱪᱚᱞᱚ ᱥᱮ ᱵᱚᱱ ᱧᱮᱞᱟ, ᱫᱮᱞᱟ ᱵᱚᱱ ᱧᱮᱞᱟ ᱟᱯᱮᱭᱟᱜ ᱚᱲᱟᱜ ᱨᱮ ᱚᱠᱟ ᱞᱮᱠᱟ, ᱚᱠᱟ ᱴᱷᱮᱱ ᱠᱚ ᱯᱚᱭᱮᱱᱴ ᱠᱚ ᱮᱢ ᱟᱠᱟᱫ ᱯᱮᱭᱟ᱾ ᱟᱯᱮ ᱯᱮ ᱧᱮᱞ ᱧᱟᱢᱮᱫ ᱛᱟᱵᱚᱱᱟ, ᱯᱚᱭᱮᱱᱴ ᱠᱚ ᱞᱟᱹᱜᱤᱫ ᱛᱮ ᱫᱚ ᱫᱟᱜ ᱫᱚ, ᱯᱚᱭᱥᱟ ᱫᱚ ᱵᱟᱝ ᱠᱚ ᱦᱟᱛᱟᱣ ᱟᱠᱟᱫᱟ᱾ ᱟᱫᱚ ᱡᱟᱦᱟᱸ ᱦᱟᱸᱜ ᱵᱤᱡᱽᱞᱤ ᱨᱮᱱᱟᱜ ᱵᱤᱞ ᱦᱤᱡᱩᱜᱼᱟ, ᱢᱚᱴᱚᱨ ᱪᱟᱹᱞᱩᱜ ᱠᱟᱱᱟ, ᱟᱫᱚ ᱦᱚᱸᱜᱼᱚ ᱱᱚᱰᱮ ᱦᱟᱸᱜ ᱠᱚ ᱱᱚᱝᱠᱟ ᱢᱟ ᱠᱚ ᱫᱚᱦᱚ ᱟᱠᱟᱫ, ᱟᱫᱚ ᱵᱟᱯᱮ ᱥᱟᱯᱷᱟ ᱥᱟᱹᱯᱷᱤ ᱟᱠᱟᱫ ᱫᱚ? ᱵᱟᱝ, ᱟᱫᱚ ᱥᱟᱯᱷᱟ ᱥᱟᱹᱯᱷᱤ ᱫᱚ ᱚᱱᱟ ᱵᱟᱹᱞᱴᱤᱱ ᱨᱮ ᱫᱟᱜ ᱦᱟᱛᱟᱣ ᱦᱩᱭᱩᱜ ᱠᱟᱱᱟ ᱛᱚ, ᱟᱫᱚ ᱚᱸᱰᱮ ᱠᱷᱚᱱ ᱜᱮ ᱤᱫᱤ ᱠᱟᱛᱮ ᱚᱸᱰᱮ ᱚᱲᱟᱜ ᱥᱮᱫ ᱤᱫᱤ ᱦᱩᱭᱩᱜ ᱠᱟᱱᱟ᱾ ᱟᱨ ᱛᱤᱱ ᱜᱷᱟᱹᱲᱤᱡ ᱪᱟᱹᱞᱩᱜᱼᱟ ᱱᱚᱣᱟ ᱫᱟᱜ? ᱢᱚᱴᱟᱢᱩᱴᱤ 1-1.5 ᱜᱷᱚᱱᱴᱟ᱾ 1-1.5 ᱜᱷᱚᱱᱴᱟ᱾ ᱦᱮᱸ᱾ ᱫᱤᱱ ᱨᱮ ᱢᱤᱫ ᱫᱚᱢ ᱜᱮ ᱥᱮ ᱵᱟᱨ ᱯᱮ ᱫᱚᱢ? ᱵᱟᱨ ᱫᱚᱢ, ᱥᱮᱛᱟᱜ ᱢᱤᱫ ᱫᱚᱢ ᱟᱨ ᱟᱹᱭᱩᱵ ᱢᱤᱫ ᱫᱚᱢ᱾ ᱦᱮᱸ᱾ ᱢᱟᱱᱮ 1 ᱜᱷᱚᱱᱴᱟ ᱠᱟᱛᱮ, ᱥᱮᱛᱟᱜ ᱨᱮ ᱢᱤᱫ ᱫᱚᱢ, ᱟᱹᱭᱩᱵ ᱢᱤᱫ ᱫᱚᱢ᱾ ᱫᱟᱜ ᱨᱮᱱᱟᱜ ᱟᱨ ᱡᱟᱦᱟᱱᱟᱜ ᱥᱚᱢᱚᱥᱥᱟ ᱠᱚ ᱦᱩᱭᱩᱜ ᱠᱟᱱᱟ? ᱫᱟᱜ ᱨᱮᱱᱟᱜ ᱫᱚ ᱮᱠᱷᱚᱱ ᱯᱚᱨᱡᱚᱱᱛᱚ ᱠᱳᱱᱳ ᱥᱚᱢᱚᱥᱥᱟ ᱵᱟᱝ ᱦᱩᱭ ᱠᱟᱱᱟ ᱛᱚ ᱦᱟᱸᱜ᱾ ᱟᱪᱪᱷᱟ, ᱱᱤᱭᱟᱹ ᱢᱟᱲᱟᱝ ᱨᱮ ᱠᱤ ᱫᱟᱜ ᱨᱮᱱᱟᱜ ᱥᱚᱢᱚᱥᱥᱟ ᱛᱟᱦᱮᱸ ᱠᱟᱱᱟ ᱱᱚᱣᱟ ᱟᱛᱳ ᱨᱮ? ᱫᱟᱜ ᱨᱮᱱᱟᱜ ᱥᱚᱢᱚᱥᱥᱟ ᱫᱚ ᱥᱮᱨᱚᱠᱚᱢ ᱵᱟᱝ ᱛᱟᱦᱮᱸ ᱠᱟᱱᱟ, ᱦᱮᱸ, ᱫᱟᱜ ᱨᱮᱱᱟᱜ ᱫᱚ᱾ ᱠᱩᱧ ᱠᱚ, ᱠᱚᱞ ᱠᱚ ᱛᱟᱦᱮᱸ ᱠᱟᱱ ᱜᱮᱭᱟ? ᱦᱮᱸ, ᱠᱩᱧ ᱠᱚᱞ ᱫᱚ ᱥᱟᱯᱷᱤᱥᱤᱭᱮᱱᱴ ᱫᱟᱜ ᱛᱟᱦᱮᱸ ᱠᱟᱱᱟ ᱛᱚᱠᱷᱚᱱ᱾ ᱮᱠᱷᱚᱱᱳ ᱫᱟᱜ ᱨᱮᱱᱟᱜ ᱥᱟᱯᱷᱤᱥᱤᱭᱮᱱᱴ ᱜᱮ ᱢᱮᱱᱟᱜᱼᱟ᱾ ᱛᱟᱹᱣ ᱨᱮᱦᱚᱸ ᱠᱚ ᱮᱢ ᱟᱠᱟᱫ ᱯᱮᱭᱟ? ᱦᱮᱸ᱾ ᱟᱫᱚ ᱱᱚᱣᱟ ᱠᱚ ᱧᱟᱢ ᱠᱟᱛᱮᱫ, ᱫᱟᱜ ᱠᱚ, ᱚᱱᱮ ᱡᱮ ᱚᱲᱟᱜ ᱚᱲᱟᱜ ᱠᱚ ᱯᱚᱭᱮᱱᱴ ᱟᱠᱟᱫ ᱯᱮᱭᱟ, ᱱᱚᱣᱟ ᱠᱚ ᱧᱟᱢ ᱠᱟᱛᱮᱫ ᱟᱯᱮ ᱚᱠᱟ ᱞᱮᱠᱟ ᱯᱮ ᱟᱴᱠᱟᱨ ᱮᱫᱟ? ᱟᱴᱠᱟᱨ ᱫᱚ ᱮᱠᱷᱚᱱ ᱫᱚ ᱵᱮᱥ ᱜᱮ ᱟᱴᱠᱟᱨ ᱠᱟᱱᱟ ᱛᱚ᱾ ᱦᱮᱸ᱾ ᱱᱚᱜᱼᱚᱭ ᱯᱮ ᱧᱮᱞ ᱧᱟᱢ ᱠᱮᱫ ᱛᱟᱵᱚᱱᱟ ᱱᱚᱰᱮᱱᱤᱡ ᱢᱤᱫ ᱦᱚᱲ᱾ ᱟᱪᱪᱷᱟ, ᱧᱩᱛᱩᱢ ᱛᱟᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱧᱡᱚᱭ ᱢᱟᱨᱟᱱᱰᱤ᱾ ᱟᱪᱪᱷᱟ, ᱥᱟᱨᱦᱟᱣ ᱜᱮ᱾ ᱦᱚᱸᱜᱼᱚ ᱱᱚᱰᱮ ᱠᱚ ᱮᱢ ᱟᱠᱟᱫ ᱠᱚᱣᱟ, ᱟᱨᱚ ᱮᱴᱟᱜ ᱨᱮᱵᱚᱱ ᱠᱩᱞᱤ ᱠᱚᱣᱟ᱾ ᱢᱟ ᱛᱟᱦᱚᱞᱮ ᱡᱚᱦᱟᱨ ᱜᱮ᱾ ᱟᱨ ᱢᱤᱫᱴᱮᱱ ᱚᱲᱟᱜ ᱨᱮ ᱦᱮᱡ ᱦᱩᱭ ᱠᱟᱱᱟ, ᱱᱚᱰᱮ ᱦᱚᱸ ᱫᱟᱜ ᱨᱮᱱᱟᱜ ᱠᱟᱱᱮᱠᱥᱮᱱ ᱠᱚ ᱮᱢ ᱟᱠᱟᱫ ᱠᱚᱣᱟ᱾ ᱟᱫᱚ ᱦᱚᱸᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ᱾ ᱟᱪᱪᱷᱟ, ᱫᱟᱜ ᱨᱮᱱᱟᱜ ᱦᱚᱸᱜᱼᱚᱭ ᱡᱮ ᱠᱟᱱᱮᱠᱥᱮᱱ ᱠᱚ ᱮᱢ ᱟᱠᱟᱫ ᱯᱮᱭᱟ, ᱱᱚᱣᱟ ᱦᱚᱛᱮᱡ ᱛᱮ ᱯᱚᱭᱥᱟ ᱠᱚᱠᱚ ᱦᱟᱛᱟᱣ ᱮᱫᱟ? ᱦᱮᱸ, ᱦᱟᱛᱟᱣ ᱫᱚᱠᱚ ᱦᱟᱛᱟᱣᱮᱫ ᱠᱟᱱ ᱜᱮᱭᱟ᱾ ᱛᱤᱱᱟᱹᱜ ᱠᱟᱛᱮ ᱠᱚ ᱦᱟᱛᱟᱣ ᱮᱫᱟ? ᱛᱤᱱᱟᱹᱜ ᱠᱚ ᱮᱢ ᱠᱟᱜᱼᱟ, ᱚᱱᱟ ᱛᱚ ᱜᱤᱫᱽᱨᱟᱹ ᱠᱚᱠᱚ ᱮᱢ ᱠᱟᱜᱼᱟ, ᱤᱧ ᱫᱚ ᱵᱟᱹᱧ ᱮᱢ ᱞᱮᱫᱟ᱾ ᱟᱪᱪᱷᱟ, ᱱᱚᱣᱟ ᱡᱟᱦᱟᱸ ᱯᱚᱭᱮᱱᱴ ᱠᱚ ᱮᱢ ᱠᱟᱫ ᱯᱮᱭᱟ, ᱠᱟᱱᱮᱠᱥᱮᱱ ᱠᱚ ᱮᱢ ᱠᱟᱫ ᱯᱮᱭᱟ, ᱱᱚᱣᱟ ᱦᱚᱛᱮᱡ ᱛᱮ ᱯᱚᱭᱥᱟ ᱠᱚ ᱦᱟᱛᱟᱣ ᱮᱫᱟ ᱥᱮ ᱡᱟᱦᱟᱸ ᱠᱚ ᱦᱟᱸᱰᱮ ᱢᱚᱴᱚᱨ ᱠᱚ ᱵᱟᱹᱭᱥᱟᱹᱣ ᱠᱟᱫ, ᱵᱤᱡᱽᱞᱤ ᱨᱮᱱᱟᱜ ᱵᱤᱞ ᱦᱩᱭᱩᱜᱼᱟ, ᱱᱚᱣᱟ ᱦᱚᱛᱮᱡ ᱛᱮ ᱯᱚᱭᱥᱟ ᱠᱚ ᱦᱟᱛᱟᱣ ᱮᱫᱟ? ᱦᱮᱸ ᱵᱟᱹᱵᱩ, ᱫᱮᱞᱟ ᱥᱮ ᱞᱟᱹᱭ ᱞᱮᱵᱮᱱ᱾ ᱫᱮᱠᱷᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱥᱟᱨ ᱥᱟᱹᱜᱩᱱ ᱴᱤᱵᱷᱤ ᱛᱤᱦᱤᱧ ᱢᱤᱫ ᱡᱟᱭᱜᱟ ᱨᱮ ᱦᱮᱡ ᱟᱠᱟᱱᱟ, ᱡᱟᱦᱟᱸ ᱫᱚ ᱨᱟᱡᱽᱱᱚᱜᱚᱨ ᱨᱮᱱᱟᱜ, ᱵᱤᱨᱵᱷᱩᱢ ᱨᱮᱱᱟᱜ ᱨᱟᱡᱽᱱᱚᱜᱚᱨ ᱨᱮ᱾ ᱱᱚᱰᱮ NSE ᱢᱤᱫᱴᱮᱱ ᱯᱷᱟᱣᱩᱱᱰᱮᱥᱚᱱ ᱢᱮᱱᱟᱜᱼᱟ᱾ ᱱᱚᱰᱮ ᱚᱱᱟ ᱯᱷᱟᱣᱩᱱᱰᱮᱥᱚᱱ ᱨᱮ ᱱᱩᱠᱩ ᱪᱮᱫ ᱠᱚᱠᱚ ᱠᱟᱹᱢᱤᱭᱮᱫᱟ, ᱱᱩᱠᱩ ᱵᱚᱱ ᱠᱩᱞᱤ ᱠᱚᱣᱟ᱾ ᱫᱟᱫᱟ, ᱱᱚᱢᱚᱥᱠᱟᱨ᱾ হ্যাঁ, নমস্কার। তো আপনারা কী কাজ করছেন? আমরা গোটা রাজনগর ব্লকে আপনার ওয়াটার, স্যানিটেশন এবং হেলথ হাইজিন নিয়ে বিভিন্ন অ্যাওয়ারনেস প্রোগ্রাম করছি, সচেতনতামূলক যে প্রোগ্রামগুলো সেগুলো করছি এবং গ্রামে টয়লেট তৈরি করে দেওয়া, তারপর স্কুলে টয়লেট তৈরি করে দেওয়া, আপনার আইসিডিএসে টয়লেটের ফেসিলিটি তৈরি করে দেওয়া এবং তার সাথে জলের যে ফেসিলিটির ব্যাপারগুলো আছে সেগুলো রানিং ওয়াটার সাপ্লাই করে দেওয়া এবং বিভিন্ন রকম অ্যাওয়ারনেস প্রোগ্রাম কমিউনিটিতে আমরা করছি, যাতে ভবিষ্যতে গ্রামবাসী আরও এই বিষয়ে ওয়াটার, স্যানিটেশন, হেলথ হাইজিনের ওপর আরও বেশি যাতে মানুষ সচেতন হয় এবং আরও যাতে তারা রোগমুক্ত একটা সমাজ গড়ে তুলতে পারি, সেই বিষয়ে তাদের নিয়ে আমাদের এই কাজ। আচ্ছা, কতগুলো গ্রামে করেছেন? আমরা গোটা রাজনগর ব্লকের পাঁচটা গ্রাম পঞ্চায়েতেই আমরা এই কাজ চালিয়ে যাচ্ছি। আচ্ছা, আর এই যে আপনাদের NSE foundation, এটা কোথায়, হেড অফিসটা কোথায়? এটা আপনার দিল্লিতে আমাদের এর অফিস। আপনারা জল আর স্বচ্ছতা নিয়েই কাজ করেন, না আবার অন্য কিছু নিয়ে কাজ? না, একমাত্র আমরা জল, শৌচালয় এবং ব্যক্তিগত স্বাস্থ্যবিধির ওপর আমরা কিন্তু এই কাজগুলো আমরা করি। গোটা রাজনগর ব্লক, খয়রাসোল ব্লক, তো আমাদের বিভিন্ন স্টেটেও আমাদের চলে, উড়িষ্যা, তারপর আপনার মহারাষ্ট্র, হ্যাঁ, তো বিহার, গঞ্জাম, কলকাতা, এই সব জায়গায় আমাদের প্রোগ্রামগুলো আমাদের চলতেই থাকে। আচ্ছা, আমাদের পশ্চিম বাংলার মধ্যে পুরুলিয়া, বাঁকুড়া যেটা পিছিয়ে পড়া আমরা জেলা, তার সাথে বীরভূমও। আপনারা পুরুলিয়া, বাঁকুড়া নিয়ে কি কিছু চিন্তা ভাবনা করছেন? তো এখন আমরা এই ডিস্ট্রিক্টটা মোটামুটি আমরা প্রায় কাজ শেষের দিকেই চলে এসেছি। তো এরপর আমাদের একটা পরিকল্পনা আছে যে, যে গ্রামগুলো, যে ডিস্ট্রিক্টগুলো আছে যেগুলো পিছিয়ে পড়া, ভবিষ্যতে তার পরিকল্পনা আমাদের চলছে। তো চেষ্টা আমরা, দেখা যাক যদি ওখানে আমাদের শুরু করা যায়। আচ্ছা, আপনারা কোন কোন গ্রামে, রাজনগর ব্লকের কোন কোন গ্রামে দিয়েছেন? রাজনগর ব্লকের আমরা যে মিনি পাইপ ওয়াটার স্কিম, যেটা বাড়ি বাড়ি যে জল প্রকল্পের যে ব্যাপারটা, সেটা আমরা করঞ্জাবুনি গ্রাম, ভবানীপুর গ্রাম পঞ্চায়েতের অন্তর্গত, তারপর চন্দ্রপুর গ্রাম পঞ্চায়েতের অন্তর্গত কোড়াপাড়া, তারপর তাঁতিপাড়া গ্রাম পঞ্চায়েতের অন্তর্গত ছাতিনা গ্রামেতে আমরা বাড়ি বাড়ি জল প্রকল্প ইতিমধ্যেই আমাদের সেটা করে দেওয়া হয়েছে। এবং আগামী দিনে আমরা রাজনগর গ্রাম পঞ্চায়েতের বাবুপুরে আমরা এই প্রকল্প শুরু করতে চলেছি। এটা সম্পূর্ণ ফ্রিতে, না এটার জন্য যারা নিচ্ছে, পয়েন্ট নিচ্ছে, তাদেরকে টাকা দিতে হচ্ছে? না, অ্যাকচুয়ালি এটা আমরা সম্পূর্ণরূপে আমরা যে আমাদের যে অর্গানাইজেশন ওয়াটার ফর পিপল, তারা কোনো কাজই আমরা ফ্রিতে করি না, ফ্রি অফ কস্টে করি না গভর্নমেন্টের মতন। কারণ একটা জিনিসকে যখন আমরা সেটা কমিউনিটিতে তৈরি করতে যাচ্ছি, তখন ওনারশিপ করার জন্যে তাদের কাছ থেকেও কিছু 1 টাকা হলেও তাদের কাছ থেকে কন্ট্রিবিউশন তারা একটা নেয়, কিন্তু মেজরিটিটা আমাদেরই দেওয়া হয়। তো বিষয় হচ্ছে যে বাড়ি বাড়ি যে জল প্রকল্পটা করা হচ্ছে, সেটা ইলেকট্রিফিকেশান যেটা নেওয়া হচ্ছে, ইলেকট্রিক কানেকশান, তো সেটার টোটাল দায়িত্ব হচ্ছে সেই গ্রামবাসীদের। এবং তারপর এটাকে রক্ষণাবেক্ষণ করতে হবে। ভবিষ্যতে আমরা থাকি আর না থাকি, আমরা চলে যাওয়ার পরেও যাতে তারা এই জিনিসটা সাস্টেনেবল হয়, তার জন্যে প্রত্যেক মাসে তারা ট্যারিফ সিস্টেম করছে। ইলেকট্রিক যে বিল আসবে, সেটা তারা নিজেরা কমিটি করা আছে, সেই কমিটি ঠিক করে নেয় যে তারা কত টাকা নিলে এই আমাদের কারেন্টের বিলটা আমরা তারা দিতে পারবো। তো সেই কমিটি এই বিষয়টা সম্পূর্ণরূপে দেখাশোনা করে। অশেষ ধন্যবাদ। আপনারা এই জলেই জীবন, জল ছাড়া পৃথিবী বাঁচতে, কোনো প্রাণীই বাঁচতে পারে না, গাছপালা কিছুই টিকে থাকতে পারে না। এমন মহৎ কাজ করার জন্য আমাদের পক্ষ থেকে আপনাকে অশেষ ধন্যবাদ। হ্যাঁ, অশেষ ধন্যবাদ আপনাদের টিভি চ্যানেলকে। তো আবার আমরা আগামী দিনে নিশ্চয়ই ভালো কিছু করব, তো আপনাদেরকে আবার আমরা ডাকবো। ᱥᱟᱨᱥᱟᱹᱜᱩᱱ ᱴᱤᱵᱷᱤ, ᱫᱮᱵᱽᱫᱟᱥ ᱥᱚᱨᱮᱱ ᱥᱟᱶᱛᱮ ᱠᱮᱢᱨᱟ ᱨᱮ ᱵᱷᱤᱢᱥᱮᱱ ᱢᱩᱨᱢᱩ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾